ᱥᱟᱱᱟᱢ ᱠᱚ ᱡᱚᱦᱟᱨ ᱜᱮ᱾ ᱥᱟᱜᱮᱱ ᱥᱟᱠᱟᱢ ᱤᱭᱩᱴᱩᱵᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱪᱟᱞᱟᱣᱮᱱ 25 ᱰᱤᱥᱮᱢᱵᱚᱨ 2025, ᱥᱟᱱᱟᱢ ᱠᱚᱜᱮ ᱵᱚᱱ ᱵᱟᱲᱟᱭ ᱟᱠᱟᱫᱼᱟ, ᱟᱵᱚᱣᱟᱜ ᱵᱷᱟᱨᱚᱛ ᱨᱮᱱᱟᱝ ᱥᱚᱝᱵᱤᱫᱷᱟᱱ ᱟᱵᱚ ᱥᱟᱱᱛᱟᱲᱤ ᱵᱷᱟᱥᱟ ᱛᱮ, ᱥᱟᱱᱛᱟᱲᱤ ᱵᱷᱟᱥᱟ ᱚᱞᱪᱤᱠᱤ ᱥᱠᱨᱤᱯᱴ ᱛᱮ ᱴᱨᱟᱱᱥᱞᱮᱴ ᱟᱠᱟᱱᱟ᱾ ᱟᱨ ᱚᱱᱟ ᱟᱵᱚᱭᱤᱡ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ 25 ᱰᱤᱥᱮᱢᱵᱚᱨ 2025 ᱛᱟᱹᱨᱤᱠᱷ ᱦᱤᱞᱳᱜ ᱟᱵᱚ ᱠᱚ ᱥᱟᱢᱟᱝ ᱨᱮᱠᱤᱱ ᱥᱚᱫᱚᱨ ᱠᱮᱜᱼᱟ᱾ ᱟᱨ ᱱᱚᱣᱟ ᱟᱹᱰᱤ ᱟᱵᱚ ᱠᱚ ᱵᱟᱠᱷᱨᱟ ᱟᱹᱰᱤ ᱜᱚᱨᱚᱵᱟᱱ ᱠᱟᱛᱷᱟ ᱠᱟᱱᱟ ᱡᱮ ᱥᱚᱨᱠᱟᱨ ᱯᱟᱦᱴᱟ ᱥᱮᱱ ᱠᱷᱚᱱ ᱯᱨᱚᱛᱷᱚᱢ ᱛᱷᱚᱨ ᱵᱷᱟᱨᱚᱛ ᱨᱮᱱᱟᱝ ᱥᱚᱝᱵᱤᱫᱷᱟᱱ ᱟᱵᱚ ᱥᱟᱱᱛᱟᱲᱤ ᱵᱷᱟᱥᱟ ᱚᱞᱪᱤᱠᱤ ᱥᱠᱨᱤᱯᱴ ᱛᱮ ᱪᱷᱟᱯᱟ ᱟᱠᱟᱫᱼᱟᱭ᱾ ᱱᱚᱣᱟ ᱠᱟᱹᱢᱤ ᱨᱮ, ᱴᱨᱟᱱᱥᱞᱮᱥᱚᱱ ᱠᱟᱹᱢᱤ ᱨᱮ ᱡᱟᱦᱟᱸ ᱛᱤᱱᱟᱹᱜ ᱟᱵᱚᱨᱮᱱ ᱜᱚᱢᱠᱮ ᱠᱚ ᱡᱚᱯᱲᱟᱣ ᱠᱚ ᱛᱟᱦᱮᱸ ᱠᱟᱱᱟ, ᱩᱱᱠᱩ ᱟᱹᱞᱤᱧ ᱯᱟᱦᱴᱟ ᱥᱮᱱ ᱠᱷᱚᱱ ᱟᱨ ᱟᱹᱞᱤᱧᱟᱜ ᱱᱚᱣᱟ ᱥᱟᱜᱮᱱ ᱥᱟᱠᱟᱢ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱭ ᱥᱟᱭ ᱥᱟᱨᱦᱟᱣ᱾ ᱩᱱᱠᱩ ᱵᱷᱤᱛᱨᱤ, ᱱᱚᱣᱟ ᱴᱨᱟᱱᱥᱞᱮᱥᱚᱱ ᱠᱟᱹᱢᱤ ᱨᱮ ᱡᱚᱯᱲᱟᱣ ᱠᱚ ᱛᱟᱦᱮᱱ ᱠᱟᱱ ᱠᱚ ᱢᱩᱫᱽᱨᱮ ᱛᱟᱦᱮᱸ ᱠᱟᱱᱟ ᱠᱚ ᱤᱥᱥᱚᱨ ᱢᱟᱨᱟᱱᱰᱤ, SP ᱢᱚᱦᱤᱞᱟ ᱠᱚᱞᱮᱡᱽ, ᱰᱩᱢᱠᱟᱹ, ᱡᱷᱟᱲᱠᱷᱚᱸᱰ, ᱠᱨᱤᱥᱱᱟ ᱪᱚᱱᱫᱨᱚ ᱴᱩᱰᱩ, ᱨᱟᱸᱪᱤ ᱤᱭᱩᱱᱤᱵᱷᱟᱨᱥᱤᱴᱤ, ᱨᱟᱸᱪᱤ, ᱡᱷᱟᱲᱠᱷᱚᱸᱰ, ᱢᱟᱨᱤ ᱢᱟᱨᱜᱨᱮᱴ ᱴᱩᱰᱩ, ᱢᱚᱦᱤᱞᱟ ᱠᱚᱞᱮᱡᱽ, ᱰᱩᱢᱠᱟᱹ, ᱡᱷᱟᱲᱠᱷᱚᱸᱰ, ᱨᱟᱡᱩ ᱢᱟᱹᱡᱷᱤ, ᱵᱟᱱᱟᱨᱚᱥ ᱦᱤᱱᱫᱩ ᱤᱭᱩᱱᱤᱵᱷᱟᱨᱥᱤᱴᱤ, ᱵᱟᱨᱟᱱᱟᱥᱤ, ᱥᱭᱟᱢ ᱪᱚᱨᱚᱬ ᱦᱮᱢᱵᱨᱚᱢ, ᱵᱤᱫᱽᱫᱟᱥᱟᱜᱚᱨ ᱤᱭᱩᱱᱤᱵᱷᱟᱨᱥᱤᱴᱤ, ᱢᱮᱫᱽᱱᱤᱯᱩᱨ, West Bengal, Tanushree Singh Murmu, The University of Burdwan, West Bengal, Tarapodo Soren, Purulia, West Bengal, Thakur Prasad Murmu, Sidhu Kanhu Birsa University, Purulia, West Bengal, Usha Soren, Jamtara, Jharkhand, William Hansda, Jamtara, Jharkhand. ᱛᱮᱦᱮᱧ ᱟᱹᱞᱤᱧ ᱦᱮᱡ ᱧᱟᱢ ᱟᱠᱟᱫ ᱠᱤᱱᱟ ᱵᱚᱱ ᱵᱟᱱᱟᱨᱚᱥ ᱦᱤᱱᱫᱩ ᱤᱭᱩᱱᱤᱵᱷᱟᱨᱥᱤᱴᱤ ᱞᱚ ᱠᱚᱞᱮᱡᱽ ᱠᱷᱚᱱ ᱰᱚᱠᱴᱚᱨ ᱨᱟᱡᱩ ᱢᱟᱹᱡᱷᱤ ᱛᱟᱹᱠᱤᱱ, ᱡᱟᱦᱟᱸ ᱱᱚᱣᱟ ᱠᱟᱹᱢᱤ ᱨᱮ ᱢᱤᱫ ᱞᱮᱛᱟᱲ ᱱᱚᱰᱮ ᱠᱷᱚᱱ ᱦᱚᱸ ᱟᱹᱠᱤᱱ ᱡᱚᱠᱷᱚᱱ ᱠᱤᱱ ᱪᱟᱞᱟᱜᱼᱟ, ᱩᱱ ᱡᱚᱠᱷᱚᱱ ᱦᱚᱸ ᱟᱞᱮ ᱢᱤᱫ ᱞᱮᱛᱟᱲ ᱞᱮ ᱜᱟᱯᱟᱞᱢᱟᱨᱟᱜᱼᱟ᱾ ᱟᱨ ᱡᱚᱛᱚ ᱦᱚᱲ ᱱᱚᱣᱟ ᱛᱟᱺᱜᱤ ᱛᱟᱲᱟᱜ ᱨᱮᱞᱮ ᱛᱟᱦᱮᱸ ᱠᱟᱱᱟ᱾ ᱟᱨ ᱥᱟᱶᱛᱮ ᱥᱟᱱᱟᱢ ᱠᱚᱣᱟᱜ ᱨᱟᱹᱥᱠᱟᱹ ᱠᱟᱛᱷᱟ ᱠᱟᱱᱟ ᱡᱮ ᱵᱟᱝᱟ ᱱᱚᱣᱟ ᱛᱤᱥ ᱟᱵᱚ ᱠᱚ ᱥᱟᱢᱟᱝ ᱨᱮ ᱦᱤᱡᱩᱜᱼᱟ᱾ ᱟᱨ ᱯᱷᱟᱭᱱᱟᱞᱤ ᱱᱚᱜᱼᱚᱭ ᱱᱟᱦᱟᱜ ᱥᱮᱴᱮᱨᱮᱱ ᱜᱮᱭᱟ ᱛᱟᱵᱚᱱᱟ᱾ ᱟᱨ ᱚᱱᱟ ᱠᱚᱨᱮᱱᱟᱜ ᱠᱟᱹᱢᱤ ᱨᱮ ᱪᱮᱫ ᱞᱮᱠᱟ ᱥᱟᱹᱛ ᱮᱱᱟ, ᱪᱮᱫ ᱞᱮᱠᱟ ᱛᱮ ᱱᱩᱱᱟᱹᱜ ᱢᱟᱨᱟᱝ ᱠᱟᱹᱢᱤ ᱟᱠᱚ ᱠᱚ ᱟᱠᱚᱣᱟᱜ ᱴᱤᱢ ᱡᱚᱛᱚ ᱦᱚᱲ ᱢᱮᱥᱟ ᱠᱟᱛᱮᱫ ᱠᱚ ᱠᱟᱹᱢᱤ ᱠᱮᱜᱼᱟ, ᱱᱚᱣᱟ ᱜᱮ ᱟᱹᱞᱤᱧ ᱥᱟᱞᱟᱜ ᱨᱮ ᱢᱮᱱᱟᱜ ᱟᱠᱟᱫ ᱠᱤᱱᱟ ᱫᱟᱫᱟ ᱰᱚᱠᱴᱚᱨ ᱨᱟᱡᱩ ᱢᱟᱹᱡᱷᱤ ᱛᱟᱹᱠᱤᱱ᱾ ᱟᱨ ᱱᱩᱠᱤᱱ ᱛᱩᱞᱩᱡ ᱜᱮ ᱱᱟᱥᱮᱱᱟᱜ ᱟᱹᱠᱤᱱ ᱠᱷᱟᱴᱚ ᱢᱟᱪᱷᱟᱛᱮ ᱟᱵᱚ ᱠᱚ ᱥᱟᱢᱟᱝ ᱨᱮ ᱚᱱᱟ ᱠᱤᱱ ᱥᱚᱫᱚᱨ ᱟᱵᱚᱱᱟ᱾ ᱫᱮᱞᱟ ᱵᱚᱱ ᱛᱚᱵᱮ ᱠᱷᱟᱱ ᱱᱤᱛᱚᱝ ᱰᱚᱠᱴᱚᱨ ᱨᱟᱡᱩ ᱢᱟᱹᱡᱷᱤ ᱫᱟᱫᱟ ᱛᱟᱹᱠᱤᱱ ᱜᱮ ᱟᱹᱠᱤᱱᱟᱜ ᱠᱷᱟᱴᱚ ᱢᱟᱪᱷᱟᱛᱮ ᱟᱸᱡᱚᱢ ᱟᱵᱚᱱ ᱱᱚᱣᱟ ᱠᱟᱹᱢᱤ ᱨᱮ ᱪᱮᱫ ᱞᱮᱠᱟᱛᱮ ᱥᱟᱹᱛ ᱮᱱᱟ ᱟᱨ ᱟᱵᱚ ᱠᱚ ᱛᱟᱞᱟᱨᱮ ᱪᱮᱫ ᱞᱮᱠᱟᱛᱮ ᱱᱚᱣᱟ ᱦᱮᱡ ᱮᱱᱟ, ᱚᱱᱟ ᱵᱚᱱ ᱵᱟᱲᱟᱭᱟ ᱟᱹᱠᱤᱱ ᱴᱷᱮᱱ ᱠᱷᱚᱱ ᱜᱮ᱾ ᱫᱟᱫᱟ, ᱡᱚᱦᱟᱨ ᱜᱮ᱾ ᱡᱚᱦᱟᱨ᱾ ᱢᱟᱥᱮ, ᱟᱯᱮᱭᱟᱜ ᱴᱤᱢ ᱪᱮᱫ ᱞᱮᱠᱟᱛᱮ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱴᱨᱟᱱᱥᱞᱮᱴ ᱨᱮ ᱛᱤᱱᱟᱹᱜ ᱮᱴᱠᱮᱴᱚᱬᱮ ᱟᱨ ᱵᱟᱝ ᱛᱤᱱᱟᱹᱜ ᱦᱟᱹᱥᱤ ᱠᱷᱩᱥᱤ ᱪᱮᱫ ᱞᱮᱠᱟᱛᱮ ᱱᱚᱣᱟ ᱯᱮ ᱜᱮᱞᱮ ᱵᱤᱞᱤ ᱦᱚᱪᱚ ᱠᱮᱜᱼᱟ, ᱚᱱᱟᱜᱮ ᱠᱷᱟᱴᱚ ᱢᱟᱪᱷᱟᱛᱮ ᱟᱹᱵᱤᱱ ᱟᱵᱚᱨᱮᱱ ᱧᱮᱧᱮᱞᱤᱭᱟᱹ ᱠᱚ ᱟᱨ ᱫᱤᱥᱚᱢ ᱦᱚᱲ ᱥᱟᱢᱟᱝ ᱨᱮ ᱚᱱᱟ ᱟᱹᱵᱤᱱ ᱵᱤᱱ ᱞᱟᱹᱭ ᱥᱚᱫᱚᱨᱟ᱾ ᱟᱹᱰᱤ ᱟᱹᱰᱤ ᱥᱟᱨᱦᱟᱣ, ᱫᱷᱚᱱᱮᱥᱣᱚᱨ᱾ ᱞᱟᱦᱟᱛᱤᱧ ᱞᱟᱹᱭ ᱟᱢᱟ ᱠᱤ ᱱᱚᱣᱟ ᱠᱟᱹᱢᱤ ᱨᱮ ᱢᱚᱴᱟᱢᱩᱴᱤ 2 ᱥᱟᱞ ᱨᱮᱭᱟᱜ ᱚᱠᱛᱚ ᱞᱟᱜᱟᱣ ᱮᱱᱟ᱾ 23 ᱨᱮ ᱱᱚᱣᱟ ᱵᱟᱨᱮ ᱨᱮ ᱜᱟᱯᱟᱞᱢᱟᱨᱟᱣ ᱦᱩᱭ ᱞᱮᱱᱟ᱾ ᱚᱱᱟ ᱞᱟᱹᱜᱤᱫ ᱫᱚ ᱥᱟᱨᱦᱟᱣ ᱠᱤᱱᱟᱞᱤᱧ, ᱱᱚᱣᱟ ᱨᱤᱱᱤᱡ ᱠᱳᱚᱨᱰᱤᱱᱮᱴᱚᱨ ᱡᱟᱦᱟᱸᱭ ᱠᱤᱱ ᱛᱟᱦᱮᱸ ᱠᱟᱱᱟ, ᱢᱤᱥ ᱢᱤᱱᱟᱠᱥᱤ ᱡᱤ ᱢᱩᱨᱢᱩ ᱟᱨ ᱤᱱᱪᱟᱨᱡᱽ ᱱᱮᱥᱱᱟᱞ ᱴᱨᱟᱱᱥᱞᱮᱥᱚᱱ ᱢᱤᱥᱚᱱ ᱨᱤᱱ ᱡᱟᱦᱟᱸᱭ ᱠᱟᱱᱟ ᱠᱤᱱ, ᱰᱟᱠᱴᱚᱨ ᱛᱟᱨᱤᱠ ᱠᱷᱟᱱ, ᱩᱱᱠᱤᱱ ᱵᱟᱱᱟ ᱦᱚᱲ ᱞᱤᱧ ᱥᱟᱨᱦᱟᱣ ᱠᱤᱱᱟ ᱠᱤ ᱩᱱᱠᱤᱱᱟᱜ ᱪᱤᱴᱷᱤ ᱟᱹᱞᱤᱧ ᱴᱷᱮᱱ ᱦᱤᱡᱩᱜ ᱟᱱᱟᱝ ᱟᱨ ᱠᱤᱱ ᱢᱮᱱ ᱠᱮᱜᱼᱟ ᱠᱤ ᱵᱷᱟᱨᱚᱛ ᱥᱚᱨᱠᱟᱨ ᱱᱚᱝᱠᱟ ᱢᱤᱫᱴᱟᱝ ᱭᱳᱡᱽᱱᱟ ᱦᱮᱱᱟᱜ ᱟᱱᱟᱝ ᱟᱨ ᱟᱹᱵᱤᱱ ᱱᱚᱣᱟ ᱠᱟᱹᱢᱤ ᱦᱩᱭ ᱟᱹᱵᱤᱱᱟ᱾ ᱛᱚ ᱟᱹᱞᱤᱧ ᱩᱱᱞᱤᱧ ᱢᱮᱛᱟᱫ ᱠᱚᱣᱟ ᱠᱤ ᱱᱚᱣᱟ ᱠᱟᱹᱢᱤ ᱢᱟ ᱴᱷᱤᱠ ᱟᱹᱞᱤᱧ ᱞᱤᱧ ᱠᱚᱨᱟᱣᱟ, ᱠᱤᱱᱛᱩ ᱮᱱᱛᱮ ᱨᱮᱦᱚᱸ ᱱᱚᱣᱟ ᱨᱮᱭᱟᱜ ᱮᱠᱞᱟ ᱛᱮᱢᱟ ᱵᱟᱝ ᱜᱟᱱᱚᱜᱼᱟ, ᱱᱚᱣᱟ ᱨᱮ ᱢᱤᱫᱴᱟᱝ ᱴᱤᱢ ᱞᱟᱹᱠᱛᱤ ᱟᱹᱞᱤᱧ ᱟᱱᱟᱝ, ᱮᱱᱠᱷᱟᱱ ᱪᱮᱫ ᱞᱮᱠᱟ ᱟᱯᱮᱭᱟᱜ ᱵᱮᱵᱚᱥᱛᱷᱟ ᱦᱮᱱᱟᱜ ᱟᱱᱟᱝ? ᱛᱚ ᱩᱱᱠᱤᱱ ᱠᱤᱱ ᱢᱮᱱ ᱠᱮᱜᱼᱟ ᱠᱤ ᱟᱹᱵᱤᱱ ᱡᱟᱦᱟᱸ ᱜᱮᱵᱤᱱ ᱢᱮᱱᱟ, ᱟᱹᱵᱤᱱ ᱚᱠᱟ ᱞᱮᱠᱟᱱ ᱴᱤᱢ ᱞᱟᱹᱠᱛᱤ ᱟᱹᱵᱤᱱ ᱠᱟᱱᱟ, ᱚᱱᱟᱞᱮ ᱜᱚᱲᱚ ᱥᱚᱯᱚᱦᱚᱫ ᱞᱮ ᱮᱢᱟ ᱵᱤᱱᱟ᱾ ᱟᱨ ᱚᱱᱟ ᱠᱚ ᱞᱟᱦᱟᱨᱮ ᱞᱟᱹᱭ ᱞᱟᱦᱟ ᱱᱤᱭᱟᱹ ᱞᱤᱧ ᱟᱹᱰᱤ ᱟᱹᱰᱤ ᱞᱤᱧ ᱥᱟᱨᱦᱟᱣ ᱠᱤᱱᱟ ᱟᱵᱚᱨᱮᱱ ᱢᱟᱦᱟᱢᱚᱦᱤᱢ ᱨᱟᱥᱴᱨᱚᱯᱚᱛᱤ ᱜᱚᱢᱠᱮ ᱛᱤᱠᱤᱱ, ᱡᱮ ᱟᱹᱰᱤ ᱩᱥᱟᱹᱨᱟ ᱥᱟᱺᱦᱤᱡ ᱱᱚᱣᱟ ᱠᱤᱱ ᱩᱪᱷᱟᱹᱱ ᱠᱮᱜᱼᱟ᱾ ᱟᱨ ᱚᱱᱟ ᱡᱟᱦᱟᱸ ᱱᱤᱛᱚᱝ ᱵᱷᱟᱨᱚᱛ ᱥᱚᱨᱠᱟᱨᱟᱜ ᱡᱟᱦᱟᱸ ᱞᱚ ᱮᱱᱰ ᱡᱟᱥᱴᱤᱥ ᱢᱤᱱᱤᱥᱴᱨᱤ ᱠᱟᱱᱟ, ᱩᱱᱠᱩ ᱦᱚᱸᱞᱤᱧ ᱥᱟᱨᱦᱟᱣ ᱠᱚᱣᱟ ᱠᱤ ᱩᱱᱠᱩ ᱟᱠᱚᱣᱟᱜ ᱣᱮᱵᱥᱟᱭᱤᱴ ᱨᱮ ᱱᱚᱣᱟ ᱠᱚ ᱫᱚᱦᱚ ᱠᱮᱜᱼᱟ ᱱᱟᱝ᱾ ᱟᱨ ᱱᱤᱛᱚᱝ ᱡᱚᱠᱷᱚᱱ ᱜᱮ ᱟᱹᱵᱤᱱ ᱞᱚ ᱮᱱᱰ ᱡᱟᱥᱴᱤᱥ ᱢᱤᱱᱤᱥᱴᱨᱤ ᱨᱮᱭᱟᱜ ᱟᱹᱵᱤᱱ ᱣᱮᱵᱥᱟᱭᱤᱴ ᱵᱤᱱ ᱠᱷᱩᱞᱟᱹᱣᱟ ᱱᱟᱝ, ᱮᱱᱠᱷᱟᱱ ᱚᱸᱰᱮ ᱵᱤᱱ ᱧᱟᱢᱟ ᱱᱟᱝ᱾ ᱞᱟᱦᱟ ᱛᱮᱞᱤᱧ ᱞᱟᱹᱭ ᱥᱚᱫᱚᱨᱟ ᱱᱟᱝ, ᱟᱵᱚ ᱱᱤᱛᱚᱝ ᱦᱚᱸ ᱡᱟᱦᱟᱸ ᱥᱟᱱᱛᱟᱞ, ᱡᱟᱦᱟᱱᱟᱜ ᱥᱟᱱᱛᱟᱞᱤ ᱵᱷᱟᱥᱟ ᱛᱮᱵᱚ ᱨᱚᱲ ᱠᱟᱱᱟ, ᱜᱟᱯᱟᱞᱢᱟᱨᱟᱣ ᱠᱟᱱᱟ ᱵᱚᱱ, ᱥᱟᱱᱛᱟᱞᱤ ᱟᱲᱟᱝ ᱛᱮ ᱡᱟᱦᱟᱸᱭ ᱠᱚ ᱜᱟᱯᱟᱞᱢᱟᱨᱟᱣ ᱠᱟᱱᱟ, ᱱᱤᱛᱚᱝ ᱦᱚᱸ ᱱᱚᱣᱟ ᱯᱟᱹᱛᱭᱟᱹᱣ ᱦᱩᱭ ᱟᱵᱚᱱᱟ ᱠᱤ ᱟᱵᱚ ᱯᱩᱨᱟᱹᱯᱩᱨᱤ ᱫᱚ ᱱᱟᱦᱟᱜ ᱚᱞᱪᱤᱠᱤ ᱞᱤᱯᱤ ᱫᱚ ᱵᱟᱝ ᱵᱚ ᱪᱮᱫ ᱟᱠᱟᱫ ᱱᱟᱦᱟᱜ᱾ ᱢᱮᱱᱠᱷᱟᱱ ᱥᱚᱝᱵᱤᱫᱷᱟᱱ ᱫᱚ ᱵᱟᱲᱟᱭ ᱞᱟᱹᱠᱛᱤᱜ ᱠᱟᱱᱟ᱾ ᱟᱵᱚ ᱟᱲᱟᱝ ᱛᱮ ᱥᱚᱝᱵᱤᱫᱷᱟᱱ ᱵᱟᱲᱟᱭ ᱞᱟᱹᱠᱛᱤ ᱞᱟᱹᱜᱤᱫ ᱛᱮ ᱱᱚᱣᱟ ᱫᱚ ᱱᱟᱦᱟᱜ ᱵᱟᱨ ᱞᱤᱯᱤ ᱛᱮ ᱤᱭᱟᱹ ᱠᱟᱱᱟ, ᱟᱨ ᱵᱟᱱᱟᱨ ᱜᱮ ᱣᱮᱵᱥᱟᱭᱤᱴ ᱨᱮ ᱦᱮᱱᱟᱜ ᱟᱱᱟᱝ᱾ ᱫᱮᱵᱽᱱᱟᱜᱽᱨᱤ ᱞᱤᱯᱤ ᱛᱮᱦᱚᱸ ᱦᱮᱱᱟᱜ ᱟᱱᱟᱝ ᱟᱨ ᱚᱞᱪᱤᱠᱤ ᱛᱮᱦᱚᱸ ᱦᱮᱱᱟᱜ ᱟᱱᱟᱝ᱾ ᱛᱚ ᱚᱱᱟ ᱫᱚ ᱱᱩᱠᱩ ᱡᱟᱦᱟᱸᱭ ᱜᱮ ᱱᱟᱦᱟᱜ ᱟᱵᱚᱭᱤᱡ ᱯᱟᱴᱷᱚᱠᱤᱭᱟᱹ ᱠᱟᱱᱟ ᱠᱚ ᱱᱟᱦᱟᱜ, ᱩᱱᱠᱩᱣᱟᱜ ᱥᱚᱦᱞᱤᱭᱟᱹᱛ ᱞᱟᱹᱜᱤᱫ ᱜᱮ ᱱᱚᱣᱟ ᱫᱚ ᱚᱱᱠᱟ ᱠᱚᱨᱟᱣ ᱦᱩᱭ ᱟᱠᱟᱱᱟ᱾ ᱚᱱᱟ ᱞᱟᱹᱜᱤᱫ ᱛᱮ ᱟᱨᱚ ᱢᱤᱫ ᱫᱷᱟᱣ ᱢᱤᱱᱤᱥᱴᱨᱤ ᱞᱤᱧ ᱫᱷᱚᱱᱭᱚᱵᱟᱫ ᱠᱚᱣᱟ᱾ ᱢᱟᱦᱟᱢᱚᱦᱤᱢ ᱜᱚᱢᱠᱮ ᱴᱷᱮᱱ ᱡᱚᱠᱷᱚᱱ ᱟᱹᱞᱤᱧ ᱰᱟᱭᱨᱮᱠᱴᱚᱨ ᱦᱚᱛᱮᱛᱮ ᱚᱸᱰᱮ ᱪᱤᱴᱷᱤ ᱵᱷᱮᱡᱟᱣᱟᱫ ᱠᱚᱣᱟ ᱠᱤ ᱱᱚᱣᱟ ᱚᱞᱪᱤᱠᱤ ᱥᱩᱢᱩᱝ ᱫᱚ ᱵᱟᱝᱜᱮ, ᱫᱮᱵᱽᱱᱟᱜᱽᱨᱤ ᱛᱮᱦᱚᱸ ᱦᱤᱡᱩᱜ ᱢᱟ, ᱛᱟᱛᱮ ᱟᱞᱮᱨᱮᱱ ᱦᱚᱲ ᱱᱤᱛᱚᱝ ᱦᱚᱸ ᱱᱚᱝᱠᱟ ᱦᱮᱱᱟᱜ ᱠᱚᱣᱟ ᱱᱟᱝ ᱠᱤ ᱩᱱᱠᱩ ᱚᱞᱪᱤᱠᱤ ᱫᱚ ᱟᱹᱣᱨᱤ ᱠᱚ ᱪᱮᱫᱚᱜᱼᱟ, ᱪᱮᱫᱚᱜ ᱠᱟᱱᱟ ᱠᱚ, ᱞᱟᱦᱟᱭᱮᱫᱼᱟ ᱠᱚ, ᱢᱤᱫ ᱫᱤᱱ ᱱᱚᱝᱠᱟ ᱥᱚᱢᱚᱭ ᱦᱤᱡᱩᱜᱼᱟ ᱱᱟᱝ ᱠᱤ ᱮᱴᱟᱜ ᱞᱤᱯᱤ ᱠᱚ ᱵᱟᱝ ᱞᱟᱹᱠᱛᱤᱜᱼᱟ᱾ ᱚᱱᱟ ᱠᱚ ᱡᱚᱠᱷᱚᱱ ᱧᱮᱞ ᱦᱩᱭᱮᱱᱟ, ᱠᱟᱹᱢᱤ ᱡᱚᱠᱷᱚᱱ ᱨᱟᱠᱟᱵ ᱮᱱᱟ, ᱱᱚᱣᱟ ᱟᱵᱚ ᱡᱟᱦᱟᱸᱭ ᱠᱚ ᱱᱟᱦᱟᱜ ᱱᱚᱣᱟ ᱠᱚ ᱟᱸᱡᱚᱢᱮᱜᱼᱟ, ᱱᱚᱣᱟ ᱤᱭᱩᱴᱤᱭᱩᱵᱽ ᱨᱮᱠᱚ ᱧᱮᱞᱟ, ᱩᱱᱠᱩ ᱞᱤᱧ ᱵᱟᱲᱟᱭ ᱦᱚᱪᱚ ᱠᱚᱣᱟ ᱠᱤ ᱦᱚᱭᱛᱳ ᱱᱚᱝᱠᱟ ᱟᱯᱮ ᱯᱟᱞᱮᱱ ᱤᱭᱩᱴᱤᱭᱩᱵᱽ ᱠᱚᱨᱮ ᱯᱮ ᱧᱮᱞ ᱟᱠᱟᱫᱼᱟ ᱠᱤ ᱢᱤᱢᱤᱫᱴᱤᱡ ᱠᱤᱛᱟᱹᱵ ᱠᱚ ᱢᱮᱱ ᱟᱠᱟᱫᱼᱟ ᱠᱤ ᱵᱷᱟᱨᱚᱛ ᱨᱮᱭᱟᱜ ᱥᱚᱝᱵᱤᱫᱷᱟᱱ ᱱᱩᱭ ᱚᱞ ᱟᱠᱟᱫᱼᱟᱭ, ᱩᱱᱤ ᱚᱞ ᱟᱠᱟᱫᱼᱟᱭ, ᱟᱨ ᱚᱞᱪᱤᱠᱤ ᱛᱮ ᱯᱷᱮᱥᱵᱩᱠ ᱠᱚᱨᱮ ᱯᱮ ᱧᱮᱞ ᱟᱠᱟᱫᱼᱟ᱾ ᱚᱱᱟ ᱞᱤᱧ ᱞᱟᱹᱭ ᱟᱯᱮᱭᱟ ᱠᱤ ᱚᱱᱟ ᱫᱚ ᱵᱷᱟᱨᱚᱛ ᱨᱮᱭᱟᱜ ᱥᱚᱝᱵᱤᱫᱷᱟᱱ ᱫᱚ ᱵᱟᱝ ᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱫᱚ ᱞᱚ ᱦᱤᱥᱟᱹᱵ ᱛᱮᱞᱤᱧ ᱞᱟᱹᱭ ᱞᱮᱠᱷᱟᱱ ᱢᱮᱱ ᱜᱟᱱᱚᱜᱼᱟ ᱱᱟᱝ ᱠᱤ ᱵᱟᱨᱭᱟ ᱡᱤᱱᱤᱥ ᱠᱟᱱᱟ ᱱᱟᱝ᱾ ᱢᱤᱫᱴᱟᱝ ᱠᱤ ᱥᱚᱝᱵᱤᱫᱷᱟᱱ ᱨᱮᱭᱟᱜ ᱥᱟᱨᱟᱝᱥ ᱚᱞ ᱦᱩᱭᱩᱜᱼᱟ ᱱᱟᱝ, ᱠᱤ ᱡᱩᱫᱤ ᱟᱹᱞᱤᱧ ᱢᱮᱱ ᱱᱟᱦᱟᱜ ᱠᱤ ᱚᱱᱩᱪᱷᱮᱫ 19 ᱨᱮᱫᱚ ᱯᱷᱩᱨᱜᱟᱹᱞ ᱨᱮᱭᱟᱜ ᱟᱹᱭᱫᱟᱹᱨᱤ ᱦᱮᱱᱟᱜᱼᱟ, ᱚᱱᱟ ᱫᱚ ᱵᱟᱝ ᱚᱞ ᱟᱠᱟᱱᱟ ᱚᱱᱠᱟ ᱫᱚ᱾ ᱡᱟᱦᱟᱸ ᱱᱚᱣᱟ ᱠᱟᱱᱟ ᱱᱟᱦᱟᱜ, ᱚᱱᱟ ᱫᱚ ᱵᱷᱟᱨᱚᱛ ᱨᱮᱭᱟᱜ ᱥᱚᱝᱵᱤᱫᱷᱟᱱ ᱡᱟᱦᱟᱸ ᱠᱟᱱᱟ, ᱚᱱᱟ ᱨᱮᱭᱟᱜ ᱦᱩᱵᱟᱦᱩ ᱴᱨᱟᱱᱥᱞᱮᱴ ᱦᱩᱭ ᱟᱠᱟᱱᱟ᱾ ᱪᱮᱥᱴᱟ ᱦᱩᱭ ᱟᱠᱟᱱᱟ ᱡᱟᱦᱟᱸ ᱛᱤᱱᱟᱹᱜ ᱵᱮᱥ ᱦᱩᱭ ᱫᱟᱲᱮᱭᱟᱜᱼᱟ, ᱡᱟᱦᱟᱸ ᱛᱤᱱᱟᱹᱜ ᱥᱚᱨᱚᱞ ᱵᱷᱟᱥᱟ ᱛᱮ ᱦᱩᱭ ᱫᱟᱲᱮᱭᱟᱜᱼᱟ᱾ ᱟᱹᱞᱤᱧ ᱱᱚᱣᱟ ᱱᱚᱰᱮ ᱞᱤᱧ ᱞᱟᱹᱭᱟ ᱠᱤ ᱠᱟᱹᱢᱤ ᱴᱤᱢ ᱨᱮ ᱠᱳᱱᱳ ᱥᱚᱢᱚᱭ ᱱᱚᱝᱠᱟ ᱦᱚᱸ ᱠᱟᱛᱷᱟ ᱨᱟᱠᱟᱵ ᱠᱟᱱᱟ ᱠᱤ ᱵᱟᱝᱜᱮ ᱟᱵᱚᱣᱟᱜ ᱱᱤᱛᱚᱝ ᱱᱚᱝᱠᱟ ᱱᱚᱝᱠᱟ ᱢᱤᱢᱤᱫᱴᱤᱡ ᱥᱚᱵᱫᱚ ᱦᱮᱱᱟᱜᱼᱟ ᱡᱟᱦᱟᱸ ᱩᱪᱷᱟᱹᱱ ᱟᱠᱟᱱᱟ ᱵᱟ ᱟᱵᱚ ᱢᱮᱱᱮᱜᱼᱟ, ᱨᱚᱯᱚᱲ ᱠᱟᱱᱟ ᱵᱚ, ᱠᱤᱱᱛᱩ ᱟᱹᱞᱤᱧ ᱢᱮᱱ ᱠᱮᱜᱼᱟ ᱮᱱᱛᱮ ᱨᱮᱦᱚᱸ ᱱᱤᱛᱚᱝ ᱟᱹᱣᱨᱤ ᱜᱚᱴᱟᱜᱼᱟ ᱡᱮ ᱚᱠᱟᱴᱟᱜ ᱟᱵᱚᱣᱟᱜ ᱠᱟᱱᱟ᱾ ᱡᱮᱢᱚᱱ ᱠᱤ, ᱯᱷᱚᱨ ᱮᱠᱡᱟᱢᱯᱚᱞ, ᱟᱹᱵᱤᱱ ᱞᱤᱧ ᱞᱟᱹᱭ ᱟᱵᱤᱱᱟ ᱢᱤᱫᱴᱟᱝ ᱜᱚᱵᱷᱚᱨᱱᱚᱨ ᱥᱚᱵᱫᱚ᱾ ᱜᱚᱵᱷᱚᱨᱱᱚᱨ ᱫᱚ ᱥᱟᱱᱟᱢ ᱠᱚᱠᱚ ᱮᱠᱥᱮᱯᱴ ᱟᱱᱟ᱾ ᱡᱩᱫᱤ ᱚᱱᱟ ᱦᱤᱱᱫᱤ ᱨᱮᱭᱟᱜ ᱨᱩᱯᱟᱱᱛᱚᱨᱚᱱ ᱨᱟᱡᱽᱯᱟᱞ ᱠᱟᱱᱟ ᱱᱟᱦᱟᱜ, ᱮᱱᱠᱷᱟᱱ ᱚᱱᱟ ᱦᱚᱸ ᱵᱟᱝ ᱠᱚ ᱩᱱᱟᱹᱜ ᱠᱚ ᱮᱠᱥᱮᱯᱴᱟ᱾ ᱠᱤᱱᱛᱩ ᱟᱹᱵᱤᱱ ᱡᱟᱦᱟᱸᱭ ᱜᱮᱵᱤᱱ ᱠᱩᱞᱤ ᱠᱚᱣᱟ, ᱮᱱᱠᱷᱟᱱ ᱫᱚ ᱜᱚᱵᱷᱚᱨᱱᱚᱨ ᱥᱚᱵᱫᱚ ᱠᱚ ᱤᱭᱟᱹᱱᱟ᱾ ᱮᱱᱠᱷᱟᱱ ᱚᱱᱟ ᱫᱤᱭᱮᱛᱮ ᱱᱤᱛᱚᱝ ᱚᱱᱟ ᱨᱮᱫᱚ ᱜᱚᱵᱷᱚᱨᱱᱚᱨ ᱥᱚᱵᱫᱚ ᱫᱚᱦᱚ ᱟᱠᱟᱫᱼᱟ ᱱᱟᱝ᱾ ᱠᱟᱨᱚᱱ ᱱᱤᱭᱟᱹ ᱜᱮ ᱠᱤ ᱯᱟᱴᱷᱚᱠᱤᱭᱟᱹ ᱠᱚ ᱡᱚᱠᱷᱚᱱ ᱠᱚ ᱯᱟᱲᱦᱟᱜᱼᱟ ᱱᱟᱝ, ᱱᱚᱝᱠᱟ ᱟᱞᱚ ᱠᱚ ᱩᱭᱦᱟᱹᱨ ᱢᱟ ᱠᱤ ᱟᱹᱰᱤ ᱱᱟᱣᱟ ᱱᱟᱣᱟ ᱥᱚᱵᱫᱚ ᱦᱮᱡ ᱮᱱᱟ, ᱡᱟᱦᱟᱸ ᱵᱟᱝᱞᱮ ᱵᱟᱲᱟᱭᱟ ᱱᱟᱝ᱾ ᱮᱱᱠᱷᱟᱱ ᱛᱟᱭᱚᱢ ᱫᱚ ᱰᱤᱠᱥᱱᱟᱨᱤ ᱥᱮᱫ ᱠᱚ ᱪᱟᱞᱟᱜᱼᱟ ᱱᱟᱝ, ᱛᱟᱭᱚᱢ ᱠᱚ ᱯᱟᱱᱛᱮᱭᱟ ᱰᱤᱠᱥᱱᱟᱨᱤ ᱨᱮ, ᱮᱱᱠᱷᱟᱱ ᱚᱸᱰᱮ ᱩᱱᱠᱩ ᱠᱚ ᱚᱴᱠᱟᱜᱼᱟ ᱱᱟᱝ, ᱵᱟᱝ ᱠᱚ ᱯᱟᱲᱦᱟᱜᱼᱟ ᱱᱟᱝ᱾ ᱚᱱᱟ ᱫᱤᱭᱮ ᱛᱮ ᱚᱱᱟ ᱠᱚ ᱫᱷᱮᱭᱟᱱ ᱫᱚᱦᱚ ᱦᱩᱭ ᱠᱟᱱᱟ᱾ ᱟᱨ ᱢᱚᱡᱟ ᱨᱮᱭᱟᱜ ᱵᱤᱥᱚᱭ ᱫᱚ, ᱡᱚᱠᱷᱚᱱ ᱟᱹᱞᱤᱧ ᱥᱟᱶ ᱛᱟᱦᱮᱸ ᱠᱟᱱᱟ ᱞᱚ ᱯᱟᱥᱴᱟ ᱠᱷᱚᱱ ᱫᱚ ᱟᱹᱞᱤᱧ ᱮᱠᱞᱟ ᱜᱤᱧ ᱛᱟᱦᱮᱸ ᱠᱟᱱᱟ ᱱᱟᱝ᱾ ᱟᱨ ᱞᱚ ᱫᱚ ᱟᱹᱰᱤ ᱡᱚᱴᱤᱞ ᱵᱷᱟᱥᱟ ᱠᱟᱱᱟ ᱱᱟᱝ᱾ ᱮᱡ ᱮ ᱞᱚ ᱥᱠᱚᱞᱟᱨ ᱟᱹᱞᱤᱧ ᱜᱮ ᱠᱳᱱᱳ ᱥᱚᱢᱚᱭ ᱵᱟᱝᱞᱤᱧ ᱵᱩᱡᱷᱟᱹᱣ ᱫᱟᱲᱮᱭᱟᱜᱼᱟ ᱱᱟᱝ ᱞᱚ ᱨᱮᱭᱟᱜ ᱵᱷᱟᱥᱟ᱾ ᱮᱱᱠᱷᱟᱱ ᱢᱟ ᱥᱟᱢᱟᱱᱱᱚ ᱦᱚᱲ ᱢᱟ ᱵᱟᱝᱠᱚ ᱵᱩᱡᱷᱟᱹᱣᱟ ᱱᱟᱝ᱾ ᱚᱱᱟ ᱫᱤᱭᱮ ᱛᱮᱜᱮ ᱞᱚ ᱞᱟᱹᱜᱤᱫ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱚᱠᱟ ᱨᱮᱦᱚᱸ ᱱᱚᱝᱠᱟ ᱵᱟᱝ ᱚᱞ ᱠᱟᱱᱟ ᱠᱤ ᱟᱹᱵᱤᱱ ᱠᱳᱨᱴ ᱨᱮ ᱡᱮᱨᱟ ᱞᱟᱹᱜᱤᱫ ᱛᱮ ᱣᱟᱹᱠᱤᱞ ᱞᱟᱹᱠᱛᱤ ᱟᱵᱤᱱᱟ᱾ ᱠᱤᱱᱛᱩ ᱟᱵᱚ ᱣᱟᱹᱠᱤᱞ ᱪᱷᱟᱲᱟ ᱵᱟᱝᱵᱚ ᱪᱟᱞᱟᱜᱼᱟ ᱱᱟᱝ, ᱱᱚᱣᱟ ᱫᱤᱭᱮ ᱛᱮ ᱵᱟᱝᱵᱚ ᱪᱟᱞᱟᱜᱼᱟ ᱱᱟᱝ᱾ ᱪᱤᱠᱟ? ᱟᱹᱵᱤᱱ ᱞᱚ ᱨᱮᱭᱟᱜ ᱡᱟᱦᱟᱸ ᱵᱷᱟᱥᱟ ᱠᱟᱱᱟ, ᱚᱱᱟ ᱵᱟᱝ ᱵᱤᱱ ᱵᱟᱲᱟᱭᱟ ᱱᱟᱝ᱾ ᱮᱱᱠᱷᱟᱱ ᱞᱚ ᱨᱮᱭᱟᱜ ᱡᱟᱦᱟᱸ ᱯᱨᱚᱥᱤᱡᱚᱨ ᱠᱟᱱᱟ, ᱚᱱᱟ ᱵᱟᱝ ᱵᱤᱱ ᱵᱟᱲᱟᱭᱟ ᱱᱟᱝ᱾ ᱚᱱᱟᱛᱮ ᱩᱱᱠᱩ ᱫᱚ ᱣᱟᱹᱠᱤᱞ ᱚᱱᱟ ᱠᱚ ᱪᱮᱫᱚᱜᱼᱟ᱾ ᱵᱟᱝᱠᱷᱟᱱ ᱵᱷᱟᱨᱚᱛ ᱨᱮᱭᱟᱜ ᱥᱚᱝᱵᱤᱫᱷᱟᱱ ᱡᱚᱠᱷᱚᱱ ᱵᱤᱱ ᱯᱟᱲᱦᱟᱣᱟ, ᱮᱱᱠᱷᱟᱱ ᱵᱤᱱ ᱧᱮᱞᱟ ᱠᱤ ᱠᱳᱱᱳ ᱞᱟᱹᱠᱛᱤ ᱫᱚ ᱵᱟᱹᱱᱩᱜᱼᱟ᱾ ᱦᱤᱱᱫᱤ ᱯᱷᱤᱞᱢ ᱨᱮ ᱡᱟᱦᱟᱸ ᱞᱮᱠᱟ ᱵᱚᱱ ᱧᱮᱞᱟ ᱠᱤ ᱵᱟᱝᱜᱮ, ᱚᱸᱰᱮ ᱦᱤᱨᱳ ᱟᱡ ᱛᱮᱜᱮ ᱡᱟᱹᱨᱤ ᱡᱚᱝ ᱠᱟᱱᱟᱭ ᱟᱡᱟᱜ ᱠᱮᱥ, ᱮᱱᱠᱷᱟᱱ ᱩᱱᱤ ᱫᱚ ᱠᱳᱱᱳ ᱣᱟᱹᱠᱤᱞᱟᱜ ᱞᱟᱹᱠᱛᱤ ᱵᱟᱝ ᱦᱩᱭᱩᱜ ᱠᱟᱱᱟ᱾ ᱪᱤᱠᱟ? ᱚᱱᱟ ᱫᱚ ᱞᱟᱹᱠᱛᱤ ᱜᱮ ᱵᱟᱹᱱᱩᱜᱼᱟ᱾ ᱠᱤᱱᱛᱩ ᱟᱵᱚ ᱱᱚᱣᱟ ᱫᱤᱭᱮ ᱛᱮ ᱞᱟᱹᱠᱛᱤ ᱦᱩᱭ ᱟᱵᱚᱱ ᱠᱟᱱᱟ ᱠᱤ ᱩᱱᱠᱩ ᱚᱸᱰᱮ ᱞᱚ ᱵᱟᱝᱵᱚ ᱵᱟᱲᱟᱭᱟ ᱱᱟᱝ, ᱮᱱᱠᱷᱟᱱ ᱫᱚ ᱟᱵᱚ ᱣᱟᱹᱠᱤᱞᱟᱜ ᱞᱟᱹᱠᱛᱤ ᱦᱩᱭᱩᱜ ᱠᱟᱱᱟ᱾ ᱱᱚᱣᱟ ᱟᱹᱰᱤ ᱱᱟᱯᱟᱭ ᱱᱚᱣᱟ ᱦᱩᱭ ᱠᱟᱱᱟ ᱠᱤ ᱯᱟᱹᱦᱤᱞ ᱫᱷᱟᱣ ᱵᱷᱟᱨᱚᱛ ᱨᱮᱭᱟᱜ ᱥᱚᱝᱵᱤᱫᱷᱟᱱ ᱟᱵᱚᱣᱟᱜ ᱥᱟᱱᱛᱟᱞᱤ ᱟᱲᱟᱝ ᱛᱮ ᱦᱤᱡᱩᱜ ᱠᱟᱱᱟ ᱟᱨ ᱟᱵᱚᱣᱟᱜ ᱡᱟᱦᱟᱸ ᱚᱞᱪᱤᱠᱤ ᱞᱤᱯᱤ ᱠᱟᱱᱟ, ᱚᱱᱟᱛᱮ ᱦᱤᱡᱩᱜ ᱠᱟᱱᱟ᱾ ᱟᱨ ᱥᱟᱶᱛᱮ ᱚᱱᱮ ᱞᱤᱧ ᱞᱟᱹᱭ ᱠᱮᱫ ᱫᱮᱵᱽᱱᱟᱜᱚᱨᱤ ᱞᱤᱯᱤ ᱛᱮ ᱦᱤᱡᱩᱜ ᱠᱟᱱᱟ᱾ ᱟᱹᱞᱤᱧ ᱚᱱᱟ ᱯᱚᱨᱮ ᱡᱚᱠᱷᱚᱱ ᱱᱚᱣᱟ ᱩᱪᱷᱟᱹᱱ ᱮᱱᱟ, ᱮᱱᱠᱷᱟᱱ ᱚᱸᱰᱮ ᱡᱟᱦᱟᱸᱭ ᱤᱱᱪᱟᱨᱡᱽ ᱥᱟᱶ ᱜᱟᱯᱟᱞᱢᱟᱨᱟᱣ ᱦᱩᱭᱱᱟ, ᱟᱹᱞᱤᱧ ᱱᱚᱣᱟ ᱦᱚᱸᱞᱤᱧ ᱢᱮᱛᱟᱫ ᱠᱤᱱᱟ ᱠᱤ ᱡᱩᱫᱤ ᱦᱩᱭ ᱫᱟᱲᱮᱭᱟᱜᱼᱟ, ᱟᱢ ᱢᱤᱫᱴᱟᱝ ᱪᱤᱴᱷᱤ ᱵᱷᱮᱡᱟᱭ ᱢᱮ, ᱱᱤᱛᱚᱝ ᱢᱟ ᱡᱟᱦᱟᱱᱟᱜ ᱵᱤᱥᱮᱥ ᱢᱟ ᱠᱟᱹᱢᱤ ᱵᱟᱹᱱᱩᱜ ᱟᱱᱟ, ᱡᱟᱦᱟᱸᱭ ᱜᱮ ᱢᱤᱫᱴᱟᱝ ᱳᱰᱤᱭᱟᱭ ᱵᱟᱲᱟᱭᱟ, ᱩᱱᱤ ᱡᱩᱫᱤᱢ ᱦᱚᱦᱚᱣᱟᱭᱟ, ᱮᱱᱠᱷᱟᱱ ᱟᱹᱰᱤ ᱠᱚᱢ ᱯᱩᱭᱥᱟᱹ ᱛᱮ ᱩᱱᱤ ᱳᱰᱤᱭᱟ ᱞᱤᱯᱤ ᱛᱮ ᱚᱱᱟᱭ ᱤᱭᱟᱹ ᱫᱟᱲᱮᱭᱟᱜᱼᱟ ᱱᱟᱝ, ᱜᱚᱲᱚᱱ ᱫᱟᱲᱮᱭᱟᱜᱼᱟ ᱱᱟᱝ᱾ ᱚᱱᱠᱟ ᱜᱮᱞᱤᱧ ᱢᱮᱛᱟᱫ ᱫᱮᱭᱟ ᱠᱤ ᱡᱩᱫᱤ ᱵᱮᱝᱜᱚᱞ ᱞᱟᱹᱜᱤᱫ ᱡᱟᱦᱟᱸᱭ ᱠᱟᱱᱟ ᱱᱟᱦᱟᱜ, ᱵᱟᱝᱞᱟ ᱛᱮ ᱡᱩᱫᱤ ᱢᱤᱫᱴᱟᱝ ᱡᱟᱦᱟᱸ ᱟᱹᱜᱩᱭᱟ, ᱮᱱᱠᱷᱟᱱ ᱩᱱᱤ ᱜᱚᱲᱚᱱ ᱫᱟᱲᱮᱭᱟᱜᱼᱟ ᱱᱟᱝ᱾ ᱚᱱᱟ ᱱᱤᱭᱮᱛᱮ ᱡᱟᱦᱟᱱᱟᱜ ᱮᱴᱠᱮᱴᱚᱬᱮ ᱫᱚ ᱵᱟᱹᱱᱩᱜᱼᱟ᱾ ᱟᱹᱞᱤᱧᱟᱜ ᱩᱫᱽᱫᱮᱥᱥᱚ ᱫᱚ ᱱᱚᱣᱟ ᱠᱟᱱᱟ, ᱦᱩᱭ ᱫᱟᱲᱮᱭᱟᱜᱼᱟ ᱯᱷᱮᱥᱵᱩᱠ ᱠᱚᱨᱮ ᱱᱚᱝᱠᱟ ᱦᱚᱸᱯᱮ ᱯᱟᱲᱦᱟᱣᱮᱫᱼᱟ ᱠᱤ ᱵᱟᱝᱜᱮ, ᱡᱟᱦᱟᱸ ᱟᱵᱚᱣᱟᱜ ᱥᱟᱱᱛᱟᱲᱤ ᱟᱲᱟᱝ ᱠᱟᱱᱟ, ᱱᱚᱣᱟ ᱫᱚ ᱚᱞᱪᱤᱠᱤ ᱛᱮᱜᱮ ᱦᱤᱡᱩᱜ ᱢᱟ᱾ ᱟᱹᱞᱤᱧ ᱦᱚᱸ ᱚᱱᱟ ᱨᱤᱱᱤᱡ ᱯᱚᱡᱽᱫᱚᱨ ᱠᱟᱱᱟᱞᱤᱧ ᱠᱤ ᱦᱤᱡᱩᱜ ᱢᱟ, ᱠᱤᱱᱛᱩ ᱱᱤᱛᱚᱝ ᱡᱟᱦᱟᱸ ᱞᱮᱠᱟ ᱚᱵᱚᱥᱛᱷᱟ ᱦᱮᱱᱟᱜ ᱛᱟᱵᱚᱱᱟ, ᱵᱤᱦᱟᱨ ᱨᱮ ᱡᱩᱫᱤ ᱵᱤᱱ ᱢᱮᱱᱟ, ᱩᱱᱠᱩ ᱫᱚ ᱱᱟᱜ ᱵᱟᱝᱠᱚ ᱪᱮᱫᱚᱜ ᱩᱱᱟᱹᱜ ᱞᱚᱜᱚᱱ ᱫᱚ, ᱟᱹᱰᱤ ᱠᱚᱢ ᱦᱮᱱᱟᱜ ᱠᱚᱣᱟ ᱱᱟᱝ᱾ ᱮᱱᱠᱷᱟᱱ ᱚᱞᱪᱤᱠᱤ ᱩᱱᱠᱩ ᱠᱚ ᱪᱮᱫᱚᱜ, ᱩᱱᱠᱩ ᱴᱷᱮᱱ ᱵᱚ ᱟᱥᱟᱭᱟ, ᱮᱱᱠᱷᱟᱱ ᱫᱚ ᱱᱟᱜ ᱢᱩᱥᱠᱤᱞ ᱜᱮᱭᱟ᱾ ᱮᱱᱠᱷᱟᱱ ᱩᱱᱠᱩ ᱴᱷᱮᱱ ᱟᱵᱚᱣᱟᱜ ᱟᱲᱟᱝ ᱛᱮᱠᱚ ᱜᱟᱯᱟᱞᱢᱟᱨᱟᱣ ᱠᱟᱱᱟ, ᱜᱟᱯᱟᱞᱢᱟᱨᱟᱣ ᱫᱚ ᱟᱵᱚᱣᱟᱜ ᱟᱲᱟᱝ ᱛᱮᱠᱚ ᱜᱟᱯᱟᱞᱢᱟᱨᱟᱣ ᱠᱟᱱᱟ, ᱢᱮᱱᱠᱷᱟᱱ ᱩᱱᱠᱩ ᱫᱚ ᱱᱟᱜ ᱚᱞᱪᱤᱠᱤ ᱫᱚ ᱟᱹᱣᱨᱤ᱾ ᱪᱤᱠᱟ ᱥᱴᱮᱴ ᱦᱚᱸ ᱚᱱᱟᱨᱮ ᱩᱱᱟᱹᱜ ᱫᱷᱮᱭᱟᱱ ᱵᱟᱹᱱᱩᱜ ᱛᱟᱭᱟ ᱱᱟᱝ᱾ ᱳᱭᱮᱥᱴ ᱵᱮᱝᱜᱚᱞ ᱨᱮ ᱟᱹᱰᱤ ᱪᱮᱥᱴᱟ ᱦᱩᱭ ᱟᱠᱟᱱᱟ, ᱮᱱᱛᱮ ᱨᱮᱦᱚᱸ ᱟᱵᱚ ᱡᱟᱦᱟᱸᱭ ᱠᱚ ᱢᱟᱨᱮ ᱦᱚᱲ ᱠᱚ ᱦᱮᱱᱟᱜ ᱠᱚᱣᱟ ᱱᱟᱝ, ᱭᱟ ᱭᱚᱝ ᱡᱮᱱᱟᱨᱮᱥᱚᱱ ᱡᱟᱦᱟᱸᱭ ᱠᱚ ᱦᱮᱱᱟᱜ ᱠᱚᱣᱟ ᱱᱟᱝ, ᱵᱟᱝᱞᱟ ᱢᱟᱠᱚ ᱯᱟᱲᱦᱟᱜ ᱠᱟᱱᱟ ᱩᱱᱠᱩ, ᱠᱤᱱᱛᱩ ᱚᱞᱪᱤᱠᱤ ᱫᱚ ᱱᱟᱜ ᱯᱟᱲᱦᱟᱜ ᱜᱮᱭᱟ ᱠᱚ ᱮᱛᱚᱦᱚᱵ ᱠᱷᱚᱱ, ᱚᱱᱟ ᱫᱚ ᱠᱳᱱᱳ ᱞᱟᱹᱠᱛᱤ ᱵᱟᱝ ᱠᱟᱱᱟ᱾ ᱚᱱᱠᱟ ᱜᱮ ᱡᱩᱫᱤ ᱳᱰᱤᱥᱟ ᱨᱮᱵᱤᱱ ᱧᱮᱞᱟ, ᱴᱷᱤᱠ ᱜᱮᱭᱟ, ᱳᱰᱤᱥᱟ ᱨᱮᱦᱚᱸ ᱚᱞᱪᱤᱠᱤ ᱟᱹᱰᱤ ᱠᱚ ᱵᱟᱲᱦᱟᱣ ᱠᱟᱜᱼᱟ, ᱜᱟᱯᱟᱞᱢᱟᱨᱟᱣ ᱦᱩᱭᱩᱜ ᱠᱟᱱᱟ, ᱪᱟᱞᱟᱜ ᱠᱟᱱᱟ, ᱠᱤᱱᱛᱩ ᱮᱱᱛᱮ ᱨᱮᱦᱚᱸ ᱵᱤᱱ ᱧᱮᱞ ᱱᱟ, ᱮᱱᱠᱷᱟᱱ ᱫᱚ ᱥᱴᱮᱴ ᱨᱮᱭᱟᱜ ᱢᱤᱫᱴᱟᱝ ᱥᱴᱮᱴ ᱞᱮᱝᱜᱩᱭᱮᱡᱽ ᱠᱟᱱᱟ, ᱮᱱᱠᱷᱟᱱ ᱳᱰᱤᱭᱟ ᱫᱚ ᱱᱟᱜ ᱠᱚ ᱪᱮᱫᱚᱜ ᱠᱟᱱ ᱜᱮᱭᱟ, ᱵᱟᱝᱠᱷᱟᱱ ᱢᱟ ᱟᱹᱵᱤᱱᱟᱜ ᱚᱸᱰᱮ ᱥᱟᱨᱵᱷᱟᱭᱵᱟᱞ ᱵᱟᱹᱱᱩᱜ ᱟᱱᱟᱝ, ᱮᱱᱠᱷᱟᱱ ᱟᱹᱵᱤᱱ ᱵᱤᱱ ᱪᱮᱫᱚᱜ ᱠᱟᱱ ᱜᱮᱭᱟ᱾ ᱚᱱᱟᱛᱮ ᱡᱩᱫᱤ ᱚᱱᱟ ᱠᱚ ᱢᱤᱱᱤᱥᱴᱨᱤ ᱠᱷᱚᱱ ᱡᱩᱫᱤ ᱞᱤᱯᱤ ᱤᱭᱟᱹ ᱠᱟᱛᱮ ᱡᱟᱦᱟᱸ ᱴᱨᱟᱱᱥᱞᱮᱴ ᱦᱩᱭ ᱠᱟᱱᱟ, ᱟᱵᱚᱣᱟᱜ ᱚᱞᱪᱤᱠᱤ ᱛᱮᱢᱟ ᱦᱮᱱᱟᱜ ᱜᱮᱭᱟ, ᱡᱩᱫᱤ ᱚᱱᱟ ᱦᱚᱸ ᱠᱚ ᱟᱨᱚ ᱳᱰᱤᱭᱟ ᱛᱮ, ᱡᱩᱫᱤ ᱵᱟᱝᱞᱟ ᱛᱮ ᱦᱤᱡᱩᱜ ᱟᱱᱟᱝ, ᱮᱱᱠᱷᱟᱱ ᱟᱹᱞᱤᱧ ᱞᱤᱧ ᱩᱭᱦᱟᱹᱨᱟ ᱠᱤ ᱟᱹᱰᱤ ᱞᱚᱜᱚᱱ ᱥᱟᱺᱦᱤᱡ ᱛᱮ ᱦᱚᱲ ᱴᱷᱮᱱ ᱥᱮᱴᱮᱨᱚᱜᱼᱟ ᱟᱨ ᱦᱚᱲ ᱠᱚ ᱯᱟᱲᱦᱟᱜ ᱟᱱᱟᱝ᱾ ᱪᱮᱠᱟᱢ ᱱᱤᱛᱚᱝ ᱚᱱᱟ ᱯᱟᱲᱦᱟᱜ ᱞᱟᱹᱜᱤᱫ ᱢᱟᱲᱟᱝ ᱚᱞᱪᱤᱠᱤ ᱪᱮᱫᱚᱜᱼᱟ, ᱛᱟᱨᱯᱚᱨᱮ ᱥᱚᱝᱵᱤᱫᱷᱟᱱᱮ ᱯᱟᱲᱦᱟᱜᱼᱟᱭ, ᱮᱱᱠᱷᱟᱱ ᱢᱟ ᱱᱟᱦᱟᱜ ᱚᱥᱩᱵᱤᱫᱷᱟ ᱠᱟᱱᱟ᱾ ᱚᱱᱟ ᱫᱤᱭᱮᱛᱮ ᱡᱩᱫᱤ ᱱᱚᱣᱟ ᱥᱚᱨᱠᱟᱨ ᱴᱷᱮᱱ ᱡᱩᱫᱤ ᱠᱚ ᱵᱷᱮᱡᱟᱭᱮᱫᱼᱟ ᱟᱨ ᱡᱩᱫᱤ ᱮᱠᱥᱮᱯᱴᱚᱜᱼᱟ, ᱮᱱᱠᱷᱟᱱ ᱫᱚ ᱥᱚᱨᱠᱟᱨ ᱟᱹᱰᱤ ᱟᱹᱰᱤ ᱥᱟᱫᱷᱩᱵᱟᱫ ᱱᱚᱣᱟ ᱨᱮ ᱮᱢ ᱜᱟᱱᱚᱜᱼᱟ᱾ ᱢᱚᱡᱟ ᱨᱮᱭᱟᱜ ᱵᱤᱥᱚᱭ ᱞᱤᱧ ᱞᱟᱹᱭ ᱟᱵᱤᱱᱟ ᱠᱤ ᱡᱚᱠᱷᱚᱱ ᱞᱤᱴᱟᱨᱮᱪᱟᱨ ᱦᱚᱲ ᱥᱟᱶ ᱵᱤᱱ ᱠᱟᱹᱢᱤᱭᱟ ᱱᱟᱝ, ᱭᱟ ᱞᱮᱝᱜᱩᱭᱮᱡᱽ ᱨᱤᱱᱤᱡ ᱦᱚᱲ ᱥᱟᱶ ᱵᱤᱱ ᱠᱟᱹᱢᱤᱭᱟ, ᱮᱱᱠᱷᱟᱱ ᱩᱱᱠᱩ ᱫᱚ ᱞᱚ ᱨᱮᱭᱟᱜ ᱵᱷᱟᱥᱟ ᱵᱟᱝ ᱠᱚ ᱵᱟᱲᱟᱭᱟ ᱱᱟᱝ᱾ ᱯᱷᱚᱨ ᱮᱠᱡᱟᱢᱯᱚᱞ, ᱟᱹᱞᱤᱧ ᱞᱟᱹᱭ ᱟᱵᱤᱱ ᱠᱟᱱᱟ ᱠᱤ ᱟᱹᱞᱤᱧ ᱢᱤᱫᱴᱷᱮᱱ ᱴᱨᱟᱱᱥᱞᱮᱴ ᱠᱟᱛᱮ ᱠᱚ ᱮᱢᱟᱫ ᱞᱤᱧᱟ, ᱢᱮᱛᱟᱜ ᱢᱮ, ᱟᱹᱞᱤᱧ ᱡᱚᱠᱷᱚᱱ ᱞᱤᱧ ᱨᱤᱵᱷᱤᱭᱩ ᱮᱫᱼᱟ ᱱᱟᱦᱟᱜ, ᱮᱱᱠᱷᱟᱱ ᱞᱤᱧ ᱧᱮᱞᱮᱫᱼᱟ ᱠᱤ ᱱᱚᱣᱟ ᱠᱮᱥ ᱵᱤᱰᱟᱹᱣᱮᱫᱼᱟ᱾ ᱮᱱᱠᱷᱟᱱ ᱞᱤᱧ ᱢᱮᱱ ᱠᱮᱜᱼᱟ ᱠᱤ ᱟᱪᱪᱷᱟ, ᱵᱤᱰᱟᱹᱣ ᱫᱚ ᱚᱠᱟ ᱠᱷᱚᱱ ᱦᱮᱡ ᱮᱱᱟ? ᱮᱱᱠᱷᱟᱱ ᱞᱤᱧ ᱧᱮᱞ ᱠᱮᱜᱼᱟ ᱠᱤ ᱟᱪᱪᱷᱟ, ᱴᱨᱟᱭᱮᱞ ᱣᱟᱨᱰ ᱠᱟᱱᱟ, ᱴᱨᱟᱭᱮᱞ ᱨᱮᱭᱟᱜ ᱫᱚ ᱵᱤᱵᱮᱪᱚᱱᱟ ᱦᱩᱭᱩᱜᱼᱟ ᱱᱟᱝ, ᱵᱤᱪᱟᱨᱚᱱ ᱦᱩᱭᱩᱜᱼᱟ ᱱᱟᱝ᱾ ᱮᱱᱠᱷᱟᱱ ᱩᱱᱤ ᱡᱟᱦᱟᱸᱭ ᱞᱮᱝᱜᱩᱭᱮᱡᱽ ᱨᱤᱱᱤᱡ ᱦᱚᱲ ᱠᱟᱱᱟᱭ, ᱩᱱᱤ ᱢᱟ ᱴᱨᱟᱭᱮᱞ ᱢᱟᱱᱮ ᱫᱚ ᱵᱤᱰᱟᱹᱣ, ᱡᱮᱢᱚᱱ ᱠᱤ ᱱᱟᱜ ᱢᱮᱱ ᱞᱩᱜᱽᱲᱤ ᱥᱤᱞᱟᱹᱭ ᱞᱟᱹᱜᱤᱫ ᱮᱢ ᱟᱠᱟᱫ ᱱᱟᱝ, ᱮᱱᱠᱷᱟᱱ ᱚᱸᱰᱮ ᱴᱨᱟᱭᱮᱞ ᱢᱮ ᱢᱮᱛᱟᱭᱟ ᱱᱟᱝ, ᱤᱝᱞᱤᱥ ᱣᱟᱨᱰ ᱛᱮ ᱴᱨᱟᱭᱮᱞ ᱢᱮᱛᱟᱭᱟ ᱱᱟᱝ, ᱮᱱᱠᱷᱟᱱ ᱩᱱᱤ ᱫᱚ ᱪᱮᱫ, ᱚᱱᱟ ᱴᱨᱟᱭᱮᱞ ᱢᱟᱱᱮ ᱫᱚ ᱵᱤᱰᱟᱹᱣ᱾ ᱵᱤᱰᱟᱹᱣᱟᱭ᱾ ᱛᱚ ᱚᱱᱮ ᱚᱱᱠᱟ ᱩᱱᱠᱩ ᱠᱚ ᱤᱭᱟᱹ ᱠᱟᱱᱟ᱾ ᱚᱱᱟ ᱫᱤᱭᱮᱛᱮ ᱟᱨᱚ ᱢᱤᱫ ᱫᱷᱟᱣ ᱡᱚᱠᱷᱚᱱ ᱠᱷᱩᱵ ᱤᱭᱟᱹ ᱦᱩᱭᱱᱟ ᱠᱤ ᱮᱱᱠᱷᱟᱱ ᱱᱤᱛᱚᱝ ᱫᱚ ᱵᱟᱝᱜᱮ, ᱮᱠᱫᱚᱢ ᱢᱤᱢᱤᱫᱴᱤᱡ ᱣᱟᱨᱰ ᱯᱟᱲᱦᱟᱣ ᱦᱩᱭᱩᱜᱼᱟ ᱱᱟᱝ᱾ ᱚᱱᱠᱟ ᱠᱟᱛᱮ ᱟᱹᱵᱤᱱ ᱵᱤᱱ ᱯᱟᱹᱛᱭᱟᱹᱜ ᱵᱟᱹᱵᱤᱱ ᱯᱟᱹᱛᱭᱟᱹᱜ, ᱠᱚᱢ ᱥᱮ ᱠᱚᱢ ᱵᱷᱟᱨᱚᱛ ᱨᱮᱭᱟᱜ ᱥᱚᱝᱵᱤᱫᱷᱟᱱ ᱡᱚᱠᱷᱚᱱ ᱟᱹᱞᱤᱧ ᱞᱤᱧ ᱯᱟᱲᱦᱟᱣ ᱞᱮᱱᱟ, ᱟᱞᱮ ᱦᱚᱸ ᱡᱟᱦᱟᱸ ᱛᱤᱱᱟᱹᱜ ᱥᱤᱞᱮᱵᱟᱥ ᱞᱟᱹᱠᱛᱤ ᱛᱟᱦᱮᱸ ᱤᱱᱟᱹᱜ ᱜᱮᱞᱮ ᱯᱟᱲᱦᱟᱜ ᱛᱟᱦᱮᱸᱫ, ᱡᱚᱛᱚ ᱣᱟᱨᱰ ᱵᱟᱭ ᱣᱟᱨᱰ ᱫᱚ ᱵᱟᱝᱜᱮ᱾ ᱠᱤᱱᱛᱩ ᱵᱟᱹᱲᱤ ᱯᱷᱚᱨᱪᱩᱱᱮᱴ ᱠᱟᱱᱟᱞᱤᱧ ᱠᱤ ᱚᱱᱟ ᱠᱟᱹᱢᱤ ᱞᱤᱧ ᱧᱟᱢ ᱠᱮᱜᱼᱟ᱾ ᱟᱨ ᱱᱮᱥᱱᱟᱞ ᱴᱨᱟᱱᱥᱞᱮᱥᱚᱱ ᱢᱤᱥᱚᱱ ᱠᱚ ᱚᱱᱟ ᱞᱟᱹᱜᱤᱫ ᱛᱮ ᱟᱹᱰᱤ ᱟᱹᱰᱤ ᱫᱷᱚᱱᱭᱚᱵᱟᱫ ᱞᱤᱧ ᱮᱢᱟ ᱠᱚᱣᱟ ᱠᱤ ᱠᱚᱢ ᱥᱮ ᱠᱚᱢ ᱩᱱᱠᱩᱣᱟᱜ ᱤᱭᱟᱹᱛᱮ, ᱴᱷᱤᱠᱟ, ᱮᱥᱟᱭᱤᱱᱢᱮᱱᱴ ᱛᱟᱦᱮᱸ ᱠᱟᱱ ᱛᱟᱹᱞᱤᱧᱟ, ᱟᱹᱞᱤᱧ ᱢᱟ ᱚᱱᱟ ᱨᱮᱭᱟᱜ ᱯᱩᱭᱥᱟᱹ ᱞᱤᱧ ᱧᱟᱢ ᱠᱮᱜᱼᱟ, ᱠᱟᱹᱢᱤ ᱠᱮᱜᱼᱟ ᱞᱤᱧ, ᱠᱤᱱᱛᱩ ᱩᱱᱠᱩᱣᱟᱜ ᱤᱭᱟᱹ ᱫᱤᱭᱮ ᱛᱮ ᱠᱚᱢ ᱥᱮ ᱠᱚᱢ ᱟᱹᱞᱤᱧ ᱞᱤᱧ ᱞᱟᱹᱭ ᱟᱵᱤᱱᱟ ᱠᱤ ᱯᱩᱱ ᱫᱷᱟᱣ ᱵᱷᱟᱨᱚᱛ ᱨᱮᱭᱟᱜ ᱥᱚᱝᱵᱤᱫᱷᱟᱱ ᱤᱝᱞᱤᱥ ᱛᱮ, ᱦᱤᱱᱫᱤ ᱛᱮ, ᱥᱟᱱᱛᱟᱲᱤ ᱛᱮ ᱯᱟᱲᱦᱟᱣ ᱠᱮᱜᱼᱟ ᱞᱤᱧ᱾ ᱱᱚᱣᱟ ᱫᱚ ᱟᱹᱰᱤ ᱪᱤᱠᱟ, ᱡᱚᱛᱚᱠᱷᱚᱱ ᱵᱟᱝ ᱮᱥᱟᱭᱤᱱᱢᱮᱱᱴ ᱧᱟᱢᱚᱜᱼᱟ ᱩᱱ ᱫᱷᱟᱹᱵᱤᱡ ᱫᱚ ᱵᱟᱝ ᱵᱤᱱ ᱠᱟᱹᱢᱤᱭᱟ᱾ ᱱᱤᱭᱟᱹ ᱜᱮ ᱢᱤᱫᱴᱟᱝ ᱟᱥᱟ ᱦᱮᱱᱟᱜ ᱟᱱᱟᱝ, ᱡᱚᱠᱷᱚᱱ ᱱᱚᱣᱟ ᱱᱤᱛᱚᱝ ᱰᱤᱡᱤᱴᱟᱞ ᱯᱷᱚᱨᱢ ᱨᱮ ᱦᱮᱡ ᱟᱠᱟᱱᱟ, ᱚᱠᱚᱭ ᱦᱚᱸ ᱢᱤᱫ ᱯᱩᱭᱥᱟᱹ ᱠᱷᱚᱨᱪᱟ ᱵᱟᱝ ᱦᱩᱭ ᱟᱠᱚᱣᱟ ᱟᱱᱟᱝ᱾ ᱟᱹᱵᱤᱱ ᱰᱟᱣᱩᱱᱞᱳᱰ ᱵᱤᱱ, ᱡᱩᱫᱤ ᱟᱨ ᱵᱟᱝ ᱵᱤᱱ ᱰᱟᱣᱩᱱᱞᱳᱰ ᱮᱜᱼᱟ, ᱠᱚᱢᱯᱤᱭᱩᱴᱟᱨ ᱨᱮ ᱟᱹᱵᱤᱱ ᱰᱟᱣᱩᱱᱞᱳᱰ ᱠᱟᱛᱮ, ᱞᱮᱯᱴᱚᱯ ᱨᱮ ᱟᱹᱵᱤᱱ ᱰᱟᱣᱩᱱᱞᱳᱰ ᱠᱟᱛᱮ ᱟᱨᱟᱢ ᱥᱮ ᱵᱤᱱ ᱯᱟᱲᱦᱟᱣ ᱫᱟᱲᱮᱭᱟᱜᱼᱟ ᱟᱱᱟᱝ᱾ ᱚᱱᱟ ᱠᱷᱟᱹᱛᱤᱨ ᱛᱤᱧ ᱟᱥᱟᱭᱮᱜᱼᱟ ᱠᱤ ᱡᱟᱦᱟᱸ ᱟᱵᱚᱣᱟᱜ ᱢᱤᱫᱴᱟᱝ ᱦᱮᱱᱟᱜᱼᱟ, ᱱᱤᱭᱟᱹ ᱞᱟᱹᱭ ᱥᱟᱱᱟ ᱞᱤᱧᱟ ᱠᱤ ᱥᱚᱝᱵᱤᱫᱷᱟᱱ ᱜᱮ ᱢᱤᱫᱴᱟᱝ ᱱᱚᱝᱠᱟ ᱰᱚᱠᱩᱢᱮᱱᱴᱥ ᱠᱟᱱᱟ, ᱡᱟᱦᱟᱸ ᱮᱴᱟᱜ ᱦᱚᱲ ᱫᱚᱠᱚ ᱢᱮᱱᱟ ᱠᱤ ᱟᱞᱮ ᱫᱚ ᱵᱷᱚᱜᱚᱵᱚᱫ ᱜᱤᱛᱟ ᱦᱮᱱᱟᱜᱼᱟ, ᱟᱞᱮ ᱞᱟᱹᱜᱤᱫ ᱫᱚ ᱨᱟᱢᱟᱭᱚᱱ ᱦᱮᱱᱟᱜᱼᱟ, ᱠᱤᱱᱛᱩ ᱟᱹᱞᱤᱧ ᱡᱩᱫᱤ ᱞᱤᱧ ᱢᱮᱱᱟ ᱮᱱᱠᱷᱟᱱ ᱫᱚ ᱟᱵᱚ ᱠᱚ ᱞᱟᱹᱜᱤᱫ ᱭᱟ ᱵᱷᱟᱨᱚᱛ ᱨᱤᱱ ᱥᱟᱱᱟᱢ ᱥᱤᱴᱤᱡᱮᱱ ᱠᱚ ᱞᱟᱹᱜᱤᱫ, ᱡᱟᱦᱟᱸᱭ ᱠᱚ ᱟᱠᱚᱣᱟᱜ ᱫᱷᱚᱨᱚᱢ ᱚᱱᱟ ᱯᱩᱛᱷᱤ ᱨᱮᱠᱚ ᱵᱤᱞᱤᱵᱷ ᱦᱮᱱᱟᱜ ᱨᱮᱦᱚᱸ, ᱟᱵᱚᱣᱟᱜ ᱦᱚᱸ ᱢᱤᱫᱴᱟᱝ ᱫᱷᱚᱨᱚᱢ ᱦᱮᱱᱟᱜ ᱟᱱᱟᱝ, ᱮᱱᱛᱮ ᱨᱮᱦᱚᱸ ᱱᱚᱣᱟ ᱜᱮ ᱢᱤᱫᱴᱟᱝ ᱟᱵᱚ ᱞᱟᱹᱜᱤᱫ ᱫᱚ ᱡᱚᱛᱚ ᱠᱷᱚᱱ ᱢᱟᱲᱟᱝ ᱫᱷᱚᱨᱚᱢ ᱯᱩᱛᱷᱤ ᱠᱟᱱᱟ᱾ ᱪᱤᱠᱟ ᱥᱚᱝᱵᱤᱫᱷᱟᱱ ᱜᱮ ᱵᱷᱟᱨᱚᱛ ᱨᱮᱭᱟᱜ ᱡᱟᱦᱟᱸ ᱠᱟᱹᱱᱩᱱ ᱵᱮᱵᱚᱥᱛᱷᱟ ᱠᱟᱱᱟ, ᱡᱟᱦᱟᱸ ᱨᱟᱡᱽᱟᱹᱨᱤ ᱵᱮᱵᱚᱥᱛᱷᱟ ᱦᱮᱱᱟᱜᱼᱟ, ᱡᱟᱦᱟᱸ ᱟᱵᱚᱣᱟᱜ ᱟᱹᱭᱫᱟᱹᱨᱤ ᱦᱮᱱᱟᱜᱼᱟ, ᱡᱟᱦᱟᱸ ᱟᱵᱚᱣᱟᱜ ᱠᱟᱹᱢᱤ ᱦᱮᱱᱟᱜ ᱟᱱᱟᱝ, ᱚᱱᱟ ᱥᱟᱱᱟᱢᱟᱜ ᱠᱚᱭ ᱞᱟᱹᱭ ᱥᱚᱫᱚᱨ ᱟᱠᱟᱫ ᱟᱱᱟᱝ᱾ ᱟᱨ ᱡᱩᱫᱤ ᱚᱱᱟ ᱠᱚ ᱥᱟᱱᱟᱢ ᱠᱚ ᱵᱟᱲᱟᱭᱟ ᱟᱱᱟᱝ, ᱵᱷᱟᱨᱚᱛ ᱨᱤᱱᱤᱡ ᱥᱟᱱᱟᱢ ᱥᱤᱴᱤᱡᱮᱱ ᱡᱟᱦᱟᱸᱭ ᱱᱟᱜᱟᱨᱤᱭᱟᱹ ᱠᱚ ᱡᱩᱫᱤ ᱠᱚ ᱵᱟᱲᱟᱭᱮᱜᱼᱟ, ᱮᱱᱠᱷᱟᱱ ᱵᱟᱲᱟᱭ ᱠᱟᱜ ᱵᱤᱱ ᱠᱤ ᱟᱵᱚ ᱥᱚᱨᱠᱟᱨ ᱵᱟᱭ ᱮᱲᱮ ᱫᱟᱲᱮᱭᱟᱵᱚᱱᱟ᱾ ᱪᱤᱠᱟ ᱟᱵᱚ ᱵᱟᱲᱟᱭᱟ ᱠᱤ ᱱᱚᱣᱟ ᱫᱚ ᱤᱧᱟᱹᱜ ᱚᱫᱷᱤᱠᱟᱨ ᱠᱟᱱᱟ, ᱟᱵᱚ ᱵᱟᱲᱟᱭᱟ ᱠᱤ ᱱᱚᱣᱟ ᱫᱚ ᱤᱧᱟᱹᱜ ᱫᱟᱭᱤᱛᱛᱚ ᱠᱟᱱᱟ, ᱱᱚᱣᱟ ᱤᱧᱟᱹᱜ ᱠᱟᱹᱢᱤ ᱠᱟᱱᱟ, ᱮᱱᱠᱷᱟᱱ ᱟᱢ ᱟᱢᱟᱜ ᱱᱤᱡᱮᱨᱟᱜ ᱠᱟᱹᱢᱤ ᱡᱟᱦᱟᱸ ᱞᱮᱠᱟᱢ ᱠᱟᱹᱢᱤᱭᱟ, ᱚᱱᱠᱟ ᱜᱮ ᱟᱢ ᱟᱢᱟᱜ ᱟᱹᱭᱫᱟᱹᱨᱤ ᱨᱮᱭᱟᱜ ᱦᱚᱸᱢ ᱠᱟᱛᱷᱟᱭᱟ᱾ ᱱᱤᱭᱟᱹ ᱠᱚ ᱢᱮᱱ ᱠᱟᱛᱮ ᱟᱹᱰᱤ ᱟᱹᱰᱤ ᱞᱤᱧ ᱥᱟᱨᱦᱟᱣ ᱵᱮᱱᱟ ᱠᱤ ᱟᱵᱚ ᱟᱹᱰᱤ ᱟᱹᱰᱤ ᱥᱟᱨᱦᱟᱣ ᱞᱚ ᱮᱱᱰ ᱡᱟᱥᱴᱤᱥ ᱢᱤᱱᱤᱥᱴᱨᱤ ᱥᱟᱶᱛᱮ ᱟᱵᱚᱨᱮᱱ ᱢᱟᱦᱟᱢᱚᱦᱤᱢ ᱨᱟᱥᱴᱨᱚᱯᱚᱛᱤ ᱜᱚᱢᱠᱮ ᱛᱤᱠᱤᱱ ᱠᱤ ᱱᱚᱣᱟ ᱨᱮ ᱩᱱᱟᱹᱜ ᱫᱷᱮᱭᱟᱱ ᱠᱤᱱ ᱮᱢ ᱠᱮᱜᱼᱟ᱾ ᱟᱨ ᱱᱚᱣᱟ ᱟᱵᱚᱣᱟᱜ ᱱᱤᱛᱚᱝ ᱠᱟᱹᱢᱤ ᱠᱟᱱᱟ, ᱟᱹᱠᱤᱱ ᱢᱟ ᱟᱹᱠᱤᱱᱟᱜ ᱠᱤᱱ ᱠᱟᱹᱢᱤ ᱠᱮᱜᱼᱟ, ᱱᱚᱣᱟ ᱟᱵᱚᱣᱟᱜ ᱱᱤᱛᱚᱝ ᱠᱟᱹᱢᱤ ᱠᱟᱱᱟ ᱠᱤ ᱟᱵᱚ ᱛᱤᱱᱟᱹᱜ ᱪᱟᱬᱮ ᱵᱚ ᱯᱟᱲᱦᱟᱜ ᱠᱟᱱᱟ ᱟᱨ ᱯᱟᱲᱦᱟᱣ ᱠᱟᱛᱮ ᱜᱮᱭᱟᱱ ᱵᱚ ᱚᱨᱡᱚᱱᱮᱜᱼᱟ, ᱟᱵᱚᱣᱟᱜ ᱟᱹᱭᱫᱟᱹᱨᱤ ᱵᱚ ᱵᱟᱲᱟᱭ ᱫᱟᱲᱮᱭᱟᱜ ᱠᱟᱱᱟ, ᱵᱷᱟᱨᱚᱛ ᱨᱮᱭᱟᱜ ᱥᱟᱥᱚᱱ ᱵᱮᱵᱚᱥᱛᱷᱟ ᱦᱚᱸ ᱵᱟᱲᱟᱭ ᱫᱟᱲᱮᱭᱟᱜ ᱠᱟᱱᱟ, ᱪᱩᱱᱟᱣ ᱟᱭᱳᱜᱽ ᱚᱠᱚᱭ ᱠᱟᱱᱟᱭ, ᱨᱟᱡᱽᱡᱚᱯᱟᱞ ᱚᱠᱚᱭ ᱠᱟᱱᱟᱭ, ᱜᱚᱵᱷᱚᱨᱱᱚᱨ ᱚᱠᱚᱭ ᱠᱟᱱᱟᱭ, ᱩᱱᱠᱩᱣᱟᱜ ᱠᱟᱹᱢᱤ ᱵᱮᱵᱚᱥᱛᱷᱟ ᱚᱠᱟ ᱞᱮᱠᱟᱛᱮ ᱦᱩᱭᱩᱜ ᱟᱱᱟᱝ, ᱵᱤᱞ ᱪᱮᱫ ᱠᱟᱱᱟ, ᱯᱟᱨᱞᱤᱭᱟᱢᱮᱱᱴ ᱪᱮᱫ ᱠᱟᱱᱟ, ᱥᱟᱱᱟᱢ ᱡᱤᱱᱤᱥ ᱥᱚᱝᱵᱤᱫᱷᱟᱱ ᱨᱮᱜᱮ ᱚᱞ ᱦᱮᱱᱟᱜ ᱟᱱᱟᱝ᱾ ᱚᱱᱟᱛᱮ ᱥᱚᱝᱵᱤᱫᱷᱟᱱ ᱫᱚ ᱵᱷᱟᱨᱚᱛ ᱨᱮᱱ ᱥᱟᱱᱟᱢ ᱱᱟᱜᱚᱨᱤᱠ ᱠᱚ ᱵᱟᱲᱟᱭ ᱞᱟᱹᱠᱛᱤ ᱠᱟᱱᱟ᱾ ᱱᱤᱭᱟᱹ ᱩᱫᱽᱫᱮᱥᱥᱚ ᱱᱤᱭᱮ ᱛᱮᱜᱮ ᱵᱷᱟᱨᱚᱛ ᱥᱚᱨᱠᱟᱨ ᱱᱚᱣᱟ ᱥᱟᱨᱦᱟᱣ ᱦᱩᱭᱩᱜ ᱟᱱᱟᱝ ᱠᱤ ᱱᱚᱣᱟ ᱠᱚᱫᱚᱢ ᱠᱤᱱ ᱵᱟᱲᱦᱟᱣ ᱠᱟᱜᱼᱟ᱾ ᱟᱵᱚ ᱠᱚ ᱞᱟᱹᱜᱤᱫ ᱫᱚ ᱱᱚᱣᱟ ᱢᱤᱫᱴᱟᱝ ᱟᱹᱰᱤ ᱢᱟᱨᱟᱝ ᱮᱛᱤᱦᱟᱥᱤᱠ ᱠᱟᱱᱟ᱾ ᱡᱟᱦᱟᱸ ᱞᱮᱠᱟ ᱵᱚ ᱵᱟᱲᱟᱭᱮᱜᱼᱟ ᱟᱵᱚ, ᱱᱚᱣᱟ ᱵᱷᱟᱥᱟ ᱨᱮᱭᱟᱜ ᱡᱟᱦᱟᱱᱟᱜ ᱞᱤᱯᱤ ᱨᱮᱭᱟᱜ ᱢᱮᱱ ᱜᱟᱱᱚᱜᱼᱟ, ᱵᱷᱟᱥᱟ ᱢᱟ ᱡᱟᱱᱟᱢ ᱥᱟᱶᱛᱮ ᱵᱚ ᱟᱹᱜᱩ ᱟᱠᱟᱫᱼᱟ᱾ ᱞᱤᱯᱤ ᱡᱟᱦᱟᱸ ᱛᱟᱵᱚ 1925 ᱦᱮᱡ ᱞᱮᱱᱟ, 100 ᱥᱟᱞ ᱨᱮᱵᱚ ᱧᱟᱢ ᱠᱮᱜᱼᱟ᱾ ᱡᱟᱭᱦᱳᱠ, ᱱᱚᱛᱮ 2003 ᱨᱮ ᱡᱟᱦᱟᱸ ᱱᱚᱣᱟ ᱟᱴᱷᱣᱤ ᱚᱱᱩᱥᱩᱪᱤ ᱨᱮ ᱥᱮᱞᱮᱫ ᱞᱮᱱᱟ, ᱵᱟᱱᱟᱨ ᱠᱚ ᱢᱮᱥᱟ ᱵᱟᱲᱟ ᱠᱟᱛᱮ ᱢᱮᱱ ᱜᱟᱱᱚᱜᱼᱟ ᱠᱤ ᱱᱚᱣᱟ ᱫᱚ ᱟᱹᱰᱤ ᱢᱟᱨᱟᱝ ᱮᱪᱤᱵᱷᱢᱮᱱᱴ ᱠᱟᱱᱟ᱾ ᱟᱨ ᱱᱚᱣᱟ ᱠᱚ ᱣᱤᱫᱟᱣᱩᱴ ᱮᱱᱤ ᱠᱟᱹᱴᱤᱡ ᱦᱮᱡᱤᱴᱮᱥᱚᱱ ᱞᱤᱧ ᱢᱮᱱᱟ, ᱡᱩᱫᱤ ᱦᱮᱱᱟᱝ ᱟᱵᱚᱨᱮᱱ ᱦᱚᱲ ᱚᱸᱰᱮ ᱵᱷᱟᱨᱚᱛ ᱥᱚᱨᱠᱟᱨ ᱡᱩᱫᱤ ᱢᱟᱦᱟ ᱢᱩᱦᱤᱢᱟᱜ ᱫᱟᱣ ᱨᱮ ᱵᱟᱭ ᱛᱟᱦᱮᱸ ᱠᱚᱜᱼᱟ, ᱮᱱᱠᱷᱟᱱ ᱫᱚ ᱦᱮᱱᱟᱝ ᱱᱚᱣᱟ ᱩᱱᱟᱹᱜ ᱟᱥᱟᱱ ᱛᱮ ᱵᱟᱵᱚ ᱧᱟᱢ ᱠᱮᱭᱟ᱾ ᱚᱱᱟ ᱫᱤᱭᱮᱛᱮ ᱢᱩᱪᱟᱹᱫ ᱨᱮ ᱟᱨᱚ ᱜᱮ ᱟᱹᱰᱤ ᱟᱹᱰᱤ ᱞᱤᱧ ᱥᱟᱨᱦᱟᱣ ᱠᱤᱱᱟ ᱟᱵᱚᱨᱮᱱ ᱢᱟᱦᱟ ᱢᱩᱦᱤᱢ ᱨᱟᱥᱴᱨᱚᱯᱚᱛᱤ ᱜᱚᱢᱠᱮ ᱛᱤᱠᱤᱱ᱾ ᱥᱟᱱᱟᱢ ᱠᱚ ᱢᱟ ᱡᱚᱦᱟᱨ᱾ ᱫᱟᱫᱟ, ᱛᱚᱵᱮ ᱠᱷᱟᱱ ᱟᱹᱰᱤ ᱟᱹᱰᱤ ᱥᱟᱨᱦᱟᱣ᱾ ᱟᱨ ᱢᱟ ᱛᱚᱵᱮ ᱠᱷᱟᱱ ᱧᱮᱧᱮᱞᱤᱭᱟᱹ ᱠᱚ, ᱟᱯᱮ ᱱᱚᱜᱼᱚᱭ ᱯᱮ ᱟᱸᱡᱚᱢ ᱠᱮᱜᱼᱟ ᱱᱚᱣᱟ ᱠᱟᱹᱢᱤ ᱨᱮ ᱪᱮᱫ ᱞᱮᱠᱟᱛᱮ ᱟᱵᱚ ᱠᱚ ᱛᱟᱞᱟᱨᱮ ᱜᱮᱞᱮ ᱵᱤᱞᱤᱭᱮᱱᱟ᱾ ᱟᱨ ᱡᱚᱛᱚ ᱦᱚᱲᱟᱜ ᱜᱮ ᱱᱤᱛᱚᱝ ᱫᱚ ᱱᱚᱣᱟ ᱜᱮ ᱛᱟᱵᱚᱱ ᱠᱟᱹᱢᱤ ᱠᱟᱱᱟ ᱡᱮ ᱟᱵᱚᱣᱟᱜ ᱱᱚᱣᱟ ᱯᱟᱲᱦᱟᱣ ᱠᱟᱛᱮᱱ ᱟᱵᱚ ᱟᱵᱚ ᱪᱮᱛᱟᱱ ᱨᱮ ᱪᱮᱛᱱᱟ ᱦᱩᱭᱩᱜ ᱫᱚᱨᱠᱟᱨ᱾ ᱟᱨ ᱟᱵᱚᱣᱟᱜ ᱫᱤᱥᱚᱢ ᱨᱮ ᱟᱵᱚᱣᱟᱜ ᱪᱮᱫ ᱦᱚᱠ ᱟᱹᱭᱫᱟᱹᱨᱤ ᱢᱮᱱᱟᱜ ᱟᱠᱟᱫᱼᱟ, ᱚᱱᱟ ᱠᱚ ᱡᱚᱛᱚ ᱵᱟᱲᱟᱭ ᱮᱠᱟᱞ ᱜᱮ ᱡᱚᱨᱩᱨᱤ ᱠᱟᱱᱟ᱾ ᱟᱨ ᱱᱚᱣᱟ ᱠᱷᱚᱱ ᱥᱤᱫᱷᱟᱹ ᱥᱚᱨᱚᱞ ᱮᱴᱟᱜ ᱛᱮᱫᱚ ᱵᱟᱭ ᱜᱟᱱᱚᱜᱼᱟ᱾ ᱟᱨ ᱱᱚᱣᱟ ᱟᱵᱚ ᱱᱤᱛᱚᱝ ᱫᱟᱣ ᱵᱚᱱ ᱧᱟᱢ ᱟᱠᱟᱫᱼᱟ, ᱟᱹᱰᱤ ᱫᱤᱱ ᱯᱚᱨᱮ ᱨᱮᱦᱚᱸ ᱞᱮᱴ ᱟᱠᱟᱱᱟ, ᱮᱱ ᱨᱮᱦᱚᱸ ᱜᱮ ᱟᱹᱰᱤ ᱫᱩᱨᱩᱥᱛ ᱦᱮᱡ ᱟᱠᱟᱱᱟ᱾ ᱟᱨ ᱛᱚᱵᱮ ᱥᱟᱱᱟᱢ ᱠᱚᱴᱷᱮᱱ ᱱᱤᱭᱟᱹ ᱜᱮ ᱱᱮᱦᱚᱨ ᱦᱩᱭᱩᱜᱼᱟ ᱡᱮ ᱡᱚᱛᱚ ᱦᱚᱲ ᱱᱚᱣᱟ ᱵᱚᱱ ᱯᱟᱲᱦᱟᱣ ᱢᱟ ᱟᱨ ᱟᱵᱚᱣᱟᱜ ᱫᱤᱥᱚᱢ ᱨᱮᱱᱟᱝ ᱦᱚᱠ ᱟᱹᱭᱫᱟᱹᱨᱤ ᱟᱵᱚᱣᱟᱜ ᱟᱵᱚ ᱛᱮᱫ ᱛᱮ ᱵᱟᱲᱟᱭ ᱵᱟᱠᱷᱨᱟ ᱵᱚᱱ ᱨᱤᱠᱟᱹᱭ ᱢᱟ᱾ ᱢᱟ ᱛᱚᱵᱮ ᱠᱷᱟᱱ ᱡᱟᱦᱟᱸᱭ ᱠᱚᱯᱮ ᱧᱮᱞ ᱞᱮᱜᱼᱟ ᱱᱚᱣᱟ ᱨᱮ ᱟᱯᱮᱭᱟᱜ ᱫᱤᱥ ᱦᱩᱫᱤᱥ ᱪᱮᱫ ᱞᱮᱠᱟ ᱫᱟᱫᱟ ᱛᱟᱹᱠᱤᱱᱟᱜ ᱠᱟᱹᱢᱤ ᱦᱚᱨᱟ ᱨᱮ, ᱟᱨ ᱚᱱᱟ ᱟᱯᱮ ᱯᱮ ᱠᱚᱢᱮᱱᱴ ᱫᱣᱟᱨᱟ ᱛᱮᱯᱮ ᱞᱟᱹᱭᱟ᱾ ᱫᱷᱚᱱᱮᱥᱣᱚᱨ ᱜᱚᱢᱠᱮ, ᱱᱚᱣᱟ ᱨᱮ ᱢᱤᱫᱴᱟᱝ ᱢᱩᱪᱟᱹᱫ ᱨᱮ ᱱᱤᱭᱟᱹ ᱞᱤᱧ ᱢᱮᱛᱟ ᱵᱮᱱᱟ ᱠᱤ ᱱᱚᱣᱟ ᱟᱹᱵᱤᱱ ᱠᱚᱢ ᱥᱮ ᱠᱚᱢ ᱩᱪᱷᱟᱹᱱ ᱠᱟᱛᱮ ᱞᱟᱹᱭ ᱟᱠᱚ ᱵᱤᱱ ᱠᱤ ᱡᱟᱦᱟᱸ ᱞᱮᱠᱟ ᱮᱴᱟᱜ ᱦᱚᱲ ᱠᱚ, ᱮᱴᱟᱜ ᱫᱷᱚᱨᱚᱢ ᱠᱚ ᱡᱮᱢᱚᱱ ᱢᱤᱫᱴᱟᱝ ᱯᱩᱛᱷᱤ ᱠᱚ ᱫᱚᱦᱚ ᱟᱠᱟᱫᱼᱟ, ᱜᱤᱛᱟ ᱠᱚ ᱫᱚᱦᱚ ᱟᱠᱟᱫᱼᱟ, ᱵᱷᱚᱜᱚᱵᱚᱫ ᱜᱤᱛᱟ ᱠᱚ ᱫᱚᱦᱚ ᱟᱠᱟᱫᱼᱟ, ᱨᱟᱢᱟᱭᱚᱱ ᱠᱚ ᱫᱚᱦᱚ ᱟᱠᱟᱫᱼᱟ, ᱭᱟ ᱡᱩᱫᱤ ᱢᱩᱥᱞᱤᱢ ᱪᱟᱞᱟᱣ ᱞᱮᱱᱠᱷᱟᱱ ᱵᱟᱭᱵᱮᱞ ᱠᱚ, ᱠᱨᱤᱥᱪᱟᱱ ᱠᱷᱟᱱ ᱵᱟᱭᱵᱮᱞ ᱠᱚ ᱫᱚᱦᱚ ᱟᱠᱟᱫᱼᱟ, ᱢᱩᱥᱞᱤᱢ ᱠᱩᱨᱟᱱ ᱠᱚ ᱫᱚᱦᱚ ᱟᱠᱟᱫᱼᱟ᱾ ᱚᱱᱠᱟᱜᱮ ᱟᱵᱚ ᱥᱟᱱᱟᱢ ᱥᱟᱱᱛᱷᱟᱞᱤ ᱚᱲᱟᱜ ᱨᱮᱫᱚ ᱠᱚᱢ ᱥᱮ ᱠᱚᱢ ᱢᱤᱫᱴᱟᱝ ᱱᱚᱣᱟ ᱚᱞ ᱪᱤᱠᱤ ᱵᱷᱟᱥᱟ ᱛᱮ ᱟᱵᱚᱣᱟᱜ ᱡᱟᱦᱟᱸ ᱥᱚᱝᱵᱤᱫᱷᱟᱱ ᱦᱮᱱᱟᱜᱼᱟ, ᱱᱚᱣᱟ ᱡᱮᱢᱚᱱ ᱠᱚ ᱫᱚᱦᱚᱭ ᱢᱟ, ᱱᱤᱭᱟᱹᱜᱮ ᱟᱹᱞᱤᱧᱟᱜ ᱦᱚᱸ ᱵᱤᱱᱛᱤ ᱩᱱᱠᱩ ᱴᱷᱮᱱ᱾ ᱟᱨ ᱫᱚᱦᱚ ᱱᱤᱦᱟᱹᱛᱤ ᱞᱟᱹᱠᱛᱤ ᱠᱟᱱ ᱜᱮᱭᱟ᱾ ᱪᱤᱠᱟᱹᱛᱮ ᱱᱤᱭᱟᱹ ᱨᱮᱜᱮ ᱟᱵᱚ ᱵᱟᱠᱷᱨᱟ ᱫᱚ ᱫᱟᱲᱮ ᱢᱮᱱᱟᱜᱼᱟ᱾ ᱱᱚᱣᱟ ᱜᱮ ᱥᱮᱫᱟᱭ ᱡᱚᱛᱚ ᱦᱚᱲ ᱜᱮ ᱱᱟᱜᱟᱢ ᱢᱟᱵᱚᱱ ᱵᱟᱲᱟᱭ ᱟᱠᱟᱫ ᱜᱮᱭᱟ, ᱟᱨ ᱱᱟᱜᱟᱢ ᱵᱟᱲᱟᱭ ᱠᱟᱛᱮᱫ ᱟᱜᱟᱢ ᱛᱮᱭᱟᱨ ᱵᱟᱠᱷᱨᱟ ᱛᱮ ᱱᱚᱜᱼᱚ ᱱᱚᱣᱟ ᱜᱮ ᱛᱟᱵᱚᱱ ᱢᱤᱫᱴᱟᱝ ᱟᱵᱚᱣᱟᱜ ᱢᱟᱨᱟᱝ ᱦᱟᱹᱛᱭᱟᱹᱨ ᱠᱟᱱᱟ᱾ ᱟᱨ ᱚᱱᱟ ᱦᱤᱥᱟᱹᱵ ᱛᱮ ᱡᱚᱛᱚ ᱦᱚᱲᱟᱜ ᱜᱮ ᱰᱤᱭᱩᱴᱤ ᱠᱟᱱᱟ᱾ ᱟᱨ ᱫᱚᱦᱚ, ᱮᱴᱟᱜᱟᱜ ᱫᱚ ᱛᱟᱦᱮᱱ ᱵᱟᱭ ᱛᱟᱦᱮᱱ, ᱱᱚᱣᱟ ᱱᱤᱦᱟᱹᱛᱤ ᱫᱚᱦᱚ ᱠᱟᱛᱮᱫ ᱪᱮᱫᱚᱜ ᱞᱟᱹᱠᱛᱤ ᱠᱟᱱᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱮᱰᱮ ᱜᱮᱞᱤᱧ ᱢᱩᱪᱟᱹᱫᱮᱜᱼᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱭᱤᱠ, ᱥᱮᱭᱟᱨ, ᱠᱚᱢᱮᱱᱴ ᱱᱤᱦᱟᱹᱛᱤ ᱟᱞᱚᱯᱮ ᱦᱤᱲᱤᱧ ᱛᱟᱵᱚᱱᱟ᱾ ᱟᱨ ᱪᱮᱱᱮᱞ ᱨᱮ ᱡᱟᱦᱟᱸ ᱯᱮ ᱱᱟᱣᱟ ᱜᱮᱭᱟ, ᱩᱱᱠᱩ ᱠᱚ ᱱᱟᱥᱮᱱᱟᱜ ᱯᱩᱭᱥᱟᱹ ᱵᱟᱭ ᱞᱟᱜᱟᱜ ᱠᱟᱱᱟ, ᱫᱟᱭᱟ ᱠᱟᱛᱮ ᱯᱮ ᱥᱟᱵᱥᱠᱨᱟᱭᱤᱵ ᱧᱚᱜ ᱠᱟᱜᱼᱟ᱾ ᱢᱟ ᱛᱚᱵᱮ ᱠᱷᱟᱱ ᱥᱟᱱᱟᱢ ᱠᱚ ᱡᱚᱦᱟᱨ᱾